ᱦᱳ᱾ ᱡᱚᱭ᱾ ᱡᱚᱦᱟᱨ ᱜᱚᱸᱥᱟᱭ᱾ ᱛᱚᱵᱮ ᱫᱟᱥᱚ ᱵᱟᱥᱚ ᱟᱨ ᱠᱟᱨᱢᱚ ᱫᱷᱚᱨᱢᱚ ᱟᱯᱮ ᱢᱤᱫ ᱥᱤᱧ ᱨᱮᱯᱮ ᱛᱟᱦᱮᱱᱟ᱾ ᱛᱮᱦᱮᱧ ᱟᱵᱮᱱ ᱦᱚᱸ ᱟᱞᱚᱵᱮᱱ ᱟᱴᱟᱜᱼᱟ, ᱢᱤᱫ ᱥᱤᱧ ᱜᱮᱵᱮᱱ ᱛᱟᱦᱮᱱᱟ᱾ ᱟᱨ ᱟᱵᱮᱱ ᱠᱟᱨᱢᱚ ᱫᱷᱚᱨᱢᱚ ᱦᱚᱸ ᱟᱞᱚᱵᱮᱱ ᱟᱴᱟᱜᱼᱟ, ᱢᱤᱫ ᱴᱷᱮᱱ ᱜᱮ ᱛᱟᱦᱮᱱ ᱦᱩᱭᱩᱜ ᱛᱟᱵᱮᱱᱟ᱾ ᱛᱤᱱ ᱦᱟᱹᱵᱤᱡ ᱛᱤᱱ ᱦᱟᱹᱵᱤᱡ ᱱᱚᱣᱟ ᱚᱞ ᱨᱮ ᱢᱮᱥᱟ ᱦᱟᱹᱵᱤᱡ᱾ ᱵᱩᱡᱷᱟᱹᱣ ᱠᱮᱫᱟ ᱯᱮ? ᱡᱟᱦᱟᱸ ᱴᱷᱮᱱ ᱜᱮ ᱚᱠᱟᱴᱷᱮᱡ ᱵᱮᱱ ᱫᱩᱲᱩᱵᱚᱜᱼᱟ, ᱟᱵᱮᱱ ᱦᱚᱸ ᱢᱤᱫ ᱴᱷᱮᱡ ᱜᱮᱵᱮᱱ ᱫᱩᱲᱩᱵᱚᱜᱼᱟ᱾ ᱟᱵᱮᱱ ᱦᱚᱸ ᱚᱠᱟᱴᱷᱮᱡ ᱵᱮᱱ ᱫᱩᱲᱩᱵᱚᱜᱼᱟ, ᱢᱤᱫ ᱴᱷᱮᱡ ᱜᱮᱵᱮᱱ ᱫᱩᱲᱩᱵᱚᱜᱼᱟ᱾ ᱡᱟᱦᱟᱸ ᱛᱮᱵᱮᱱ ᱫᱟᱬᱟᱱᱟ, ᱢᱤᱫ ᱛᱮᱜᱮ ᱵᱮᱱ ᱫᱟᱬᱟᱱᱟ᱾ ᱵᱩᱡᱷᱟᱹᱣ? ᱠᱚᱢ ᱥᱮ ᱠᱚᱢ ᱟᱹᱣᱨᱤ ᱢᱟᱥᱟᱱ ᱦᱟᱹᱵᱤᱡ ᱛᱮᱦᱮᱧ ᱫᱚ ᱟᱵᱮᱱ ᱫᱚ ᱦᱟᱱᱛᱮ ᱱᱟᱛᱮ ᱪᱟᱞᱟᱜ ᱨᱮᱭᱟᱜ ᱡᱟᱹᱨᱩᱲ ᱵᱟᱹᱱᱩᱜᱼᱟ᱾ ᱴᱷᱤᱠ ᱜᱮᱭᱟ? ᱛᱚ ᱱᱤᱛᱚᱜ ᱫᱚ ᱟᱯᱮᱭᱟᱜ ᱠᱟᱹᱢᱤ ᱫᱚ ᱢᱩᱪᱟᱹᱫ ᱮᱱᱟ᱾ ᱛᱚ ᱪᱟᱞᱟᱜ ᱯᱮ᱾ ᱛᱤᱱ ᱥᱚᱢᱚᱭ ᱦᱟᱸᱜ ᱡᱟᱹᱨᱩᱲ ᱦᱤᱡᱩᱜᱼᱟ, ᱩᱱ ᱥᱚᱢᱚᱭ ᱫᱚ ᱦᱚᱦᱚ ᱟᱯᱮᱭᱟ, ᱟᱯᱮ ᱢᱮᱫ ᱥᱟᱢᱟᱝ ᱨᱮᱜᱮ ᱛᱟᱦᱮᱱ ᱯᱮ᱾ ᱟᱪᱪᱷᱟ, ᱱᱤᱛᱚᱜ ᱫᱚ ᱚᱠᱟᱴᱟᱜ ᱫᱚ ᱛᱮᱦᱮᱧ ᱯᱚᱵᱤᱛᱨᱚ ᱫᱟᱜ ᱵᱚᱱ ᱟᱹᱜᱩ ᱠᱮᱫ, ᱛᱟᱦᱞᱮ ᱚᱱᱟ ᱫᱟᱜ ᱛᱮ ᱛᱮᱦᱮᱧ ᱫᱚ ᱩᱱᱠᱤᱱ ᱢᱟᱹᱡᱷᱤ ᱜᱚᱜᱚ ᱟᱨ ᱯᱟᱨᱟᱱᱤᱠ ᱜᱚᱜᱚ ᱚᱠᱟᱴᱟᱜ ᱦᱮᱞᱟᱱ ᱥᱟᱯᱲᱟᱣ ᱥᱚᱢᱚᱭ ᱜᱩᱨᱤᱡ ᱥᱟᱯᱲᱟᱣ ᱦᱚᱪᱚ ᱞᱮᱫ ᱠᱤᱱ, ᱱᱤᱛᱚᱜ ᱚᱱᱟ ᱜᱩᱨᱤᱡ ᱛᱮᱜᱮ ᱛᱮᱦᱮᱧ ᱚᱸᱰᱮ ᱠᱤᱱ ᱜᱮᱡ ᱜᱩᱨᱤᱡᱟ᱾ ᱟᱫᱚ ᱢᱟᱹᱡᱷᱤ ᱜᱚᱜᱚ, ᱯᱟᱨᱟᱱᱤᱠ ᱜᱚᱜᱚ, ᱢᱟᱹᱡᱷᱤ ᱜᱚᱜᱚ ᱡᱩᱫᱤ ᱡᱟᱦᱟᱱᱟᱜ ᱚᱥᱩᱵᱤᱫᱷᱟ ᱨᱮ ᱯᱟᱲᱟᱣ ᱞᱮᱱᱠᱷᱟᱱ, ᱥᱮ ᱢᱟᱹᱡᱷᱤ ᱵᱟᱵᱟ ᱦᱚᱸ ᱡᱩᱫᱤ ᱚᱱᱠᱟᱱᱟᱜ ᱡᱟᱹᱨᱩᱲ ᱞᱮᱠᱟᱛᱮ ᱵᱟᱭ ᱛᱟᱦᱮᱱ ᱠᱷᱟᱱ, ᱚᱱᱟ ᱠᱟᱹᱢᱤ ᱫᱚ ᱩᱱᱤ ᱯᱟᱨᱟᱱᱤᱠ ᱵᱟᱵᱟᱭ ᱯᱟᱨᱚᱢᱟ᱾ ᱚᱱᱠᱟᱜᱮ ᱜᱚᱜᱚ ᱠᱷᱮᱛᱨᱮ ᱨᱮᱦᱚᱸ ᱡᱩᱫᱤ ᱢᱟᱹᱡᱷᱤ ᱜᱚᱜᱚ ᱵᱟᱭ ᱛᱟᱦᱮᱱ ᱠᱷᱟᱱ, ᱯᱟᱨᱟᱱᱤᱠ ᱜᱚᱜᱚ ᱚᱱᱟ ᱠᱟᱹᱢᱤ ᱫᱚᱭ ᱯᱟᱨᱚᱢᱟ᱾ ᱛᱮᱦᱮᱧ ᱩᱱᱠᱤᱱ ᱛᱟᱞᱟᱨᱮ ᱡᱟᱦᱟᱸᱭᱟᱜ ᱜᱮ ᱢᱩᱥᱠᱤᱞᱟᱜ ᱦᱩᱭᱩᱜ, ᱦᱚᱭᱛᱳ ᱯᱟᱨᱟᱱᱤᱠ ᱜᱚᱜᱚ ᱜᱮ ᱢᱩᱥᱠᱤᱞᱟᱜ ᱨᱮ ᱯᱟᱲᱟᱣ ᱟᱠᱟᱱᱟ, ᱛᱟᱦᱞᱮ ᱚᱱᱟ ᱫᱚ ᱢᱟᱹᱡᱷᱤ ᱜᱚᱜᱚ ᱜᱮ ᱯᱟᱨᱚᱢ ᱠᱟᱭ ᱦᱩᱭᱩᱜᱼᱟ᱾ ᱡᱚᱦᱟᱨ ᱜᱚᱸᱥᱟᱭ᱾ ᱢᱟ ᱟᱫᱚ ᱚᱱᱟ ᱞᱮᱠᱟ ᱛᱮᱜᱮ ᱢᱟ ᱟᱵᱮᱱ ᱦᱚᱸ ᱠᱟᱹᱢᱤ ᱵᱮᱱ᱾ ᱟᱫᱚ ᱱᱤᱛᱚᱜ ᱚᱱᱟ ᱜᱮᱡ ᱜᱩᱨᱤᱡ ᱥᱮᱫ ᱵᱚᱱ ᱪᱟᱞᱟᱣ ᱞᱮᱱ ᱜᱮ᱾ ᱛᱟᱦᱟᱨᱮ ᱛᱟᱢ᱾ ᱥᱟᱨᱱᱟ ᱛᱟᱦᱮᱱ ᱠᱟᱱᱟ᱾ ᱛᱟᱦᱮᱱ ᱠᱟᱱᱟ, ᱥᱟᱨᱱᱟ ᱛᱟᱦᱮᱱ ᱠᱟᱱᱟ᱾ ᱡᱚᱦᱟᱨ ᱜᱚᱸᱥᱟᱭ᱾ ᱜᱚᱜᱚ ᱠᱚ, ᱵᱟᱵᱟ ᱠᱚ, ᱟᱵᱚ ᱜᱮᱞᱵᱟᱨ ᱯᱟᱹᱨᱤᱥ ᱨᱮᱱ ᱦᱚᱲ ᱦᱚᱯᱚᱱᱟᱜ ᱞᱚᱜᱱᱚ ᱥᱮ ᱟᱹᱨᱤ ᱫᱚ ᱟᱹᱰᱤ ᱡᱤᱞᱤᱧ᱾ ᱮᱴᱟᱜ ᱮᱴᱟᱜ ᱠᱚ ᱥᱮᱫ ᱵᱚᱱ ᱠᱚᱭᱚᱜ ᱞᱮᱠᱷᱟᱱ ᱩᱱᱠᱩᱣᱟᱜ ᱞᱚᱜᱱᱚ ᱫᱚ ᱟᱹᱰᱤ ᱩᱥᱟᱹᱨᱟ, ᱢᱤᱫ ᱫᱤᱱ ᱨᱮᱜᱮ ᱵᱟᱯᱞᱟ ᱦᱚᱸ ᱯᱟᱨᱚᱢᱚᱜ ᱛᱟᱠᱚᱣᱟ, ᱢᱤᱫ ᱫᱤᱱ ᱨᱮᱜᱮ ᱡᱚᱛᱚᱣᱟᱜ ᱯᱟᱨᱚᱢᱚᱜ ᱛᱟᱠᱚᱣᱟ᱾ ᱢᱮᱱᱠᱷᱟᱱ ᱟᱵᱚᱣᱟᱜ ᱫᱚ ᱵᱟᱝ ᱯᱟᱨᱚᱢᱚᱜᱼᱟ᱾ ᱟᱵᱚᱣᱟᱜ ᱫᱚ ᱪᱮᱫ ᱞᱮᱠᱟ ᱪᱚᱴ ᱩᱵ ᱠᱷᱚᱱ ᱯᱷᱮᱰ ᱜᱤᱨᱦᱟᱹ ᱦᱟᱹᱵᱤᱡ, ᱞᱟᱛᱟᱨ ᱛᱟᱞᱠᱟ ᱦᱟᱹᱵᱤᱡ ᱢᱮᱱᱟᱜ ᱛᱟᱵᱚᱱᱟ, ᱚᱱᱠᱟ ᱜᱮ ᱛᱮᱦᱮᱧ ᱟᱵᱚᱣᱟᱜ ᱞᱮᱜᱮ ᱞᱮᱜ ᱢᱮᱱᱟᱜ ᱛᱟᱵᱚᱱᱟ᱾ ᱟᱨ ᱚᱱᱟ ᱛᱮᱜᱮ ᱵᱟᱯᱞᱟ ᱵᱤᱦᱟᱹ 3 ᱢᱟᱦᱟ, 5 ᱢᱟᱦᱟ, 7 ᱢᱟᱦᱟ᱾ ᱟᱫᱚ ᱛᱮᱦᱮᱧ ᱫᱤᱥᱚᱢ ᱥᱚᱢᱟᱡᱽ ᱨᱮᱵᱚᱱ ᱧᱮᱞᱮᱫ ᱠᱟᱱᱟ, ᱢᱤᱫ ᱢᱟᱦᱟ ᱨᱮᱠᱚ ᱵᱟᱯᱞᱟᱜ ᱠᱟᱱᱟ ᱩᱱᱠᱩᱣᱟᱜ ᱧᱮᱞᱛᱮ᱾ ᱟᱫᱚ ᱚᱱᱟ ᱦᱚᱸᱵᱚᱱ ᱠᱷᱟᱸᱰᱟᱣᱟ, ᱢᱤᱫ ᱢᱟᱦᱟ ᱨᱮ ᱪᱮᱫ ᱵᱷᱩᱞ ᱢᱮᱱᱟᱜᱼᱟ, 3 ᱢᱟᱦᱟ ᱨᱮ ᱪᱮᱫ ᱵᱷᱩᱞ ᱢᱮᱱᱟᱜᱼᱟ, ᱟᱨ 5 ᱢᱟᱦᱟ ᱨᱮ ᱪᱮᱫ ᱵᱷᱩᱞ ᱢᱮᱱᱟᱜᱼᱟ, ᱟᱨ 7 ᱢᱟᱦᱟ ᱨᱮ ᱪᱮᱫ ᱵᱷᱩᱞ ᱢᱮᱱᱟᱜᱼᱟ᱾ ᱟᱨ ᱱᱚᱣᱟ ᱡᱩᱫᱤ ᱵᱟᱝ ᱛᱟᱦᱮᱱ ᱠᱷᱟᱱ, ᱟᱹᱜᱤᱞ ᱦᱟᱯᱲᱟᱢ ᱠᱚᱫᱚ ᱱᱚᱝᱠᱟᱱᱟᱜ ᱫᱚ ᱵᱟᱠᱚ ᱟᱹᱨᱤ ᱠᱮᱫᱟ ᱵᱚᱱᱟ᱾ ᱥᱮ ᱪᱮᱫ ᱞᱮᱠᱟ ᱵᱟᱵᱟ? ᱟᱫᱚ ᱱᱤᱛᱚᱜ ᱱᱚᱜᱼᱚᱭ ᱢᱟᱹᱡᱷᱤ ᱜᱚᱜᱚ ᱟᱨ ᱯᱟᱨᱟᱱᱤᱠ ᱜᱚᱜᱚ ᱚᱠᱟ ᱠᱤᱱ ᱜᱮᱡ ᱜᱩᱨᱤᱡᱮᱫ ᱠᱟᱱ, ᱛᱮᱦᱮᱧ ᱱᱟᱣᱟ ᱛᱮᱫᱚ ᱵᱟᱝ, ᱱᱤᱭᱟᱹ ᱞᱟᱦᱟ ᱵᱚᱱ ᱵᱮᱵᱚᱦᱟᱨ ᱟᱠᱟᱫᱟ᱾ ᱱᱚᱣᱟ ᱫᱚ 3 ᱵᱚᱪᱷᱚᱨ ᱯᱩᱨᱟᱹᱣᱮᱱ ᱛᱟᱵᱚᱱᱟ᱾ ᱟᱫᱚ 3 ᱵᱚᱪᱷᱚᱨ ᱨᱮ ᱞᱮᱠ ᱫᱚ ᱤᱱᱟᱹ ᱠᱟᱱ ᱜᱮᱭᱟ, ᱢᱮᱱᱠᱷᱟᱱ ᱚᱱᱟ ᱞᱮᱠ ᱛᱟᱞᱟ ᱨᱮ ᱚᱠᱟᱴᱟᱜ ᱵᱷᱮᱫ, ᱚᱱᱟ ᱵᱷᱮᱫ ᱫᱚ ᱡᱚᱛᱚ ᱫᱚ ᱵᱟᱝ ᱞᱟᱹᱭ ᱠᱟᱱᱟ᱾ ᱟᱫᱚ ᱛᱮᱦᱮᱧ ᱚᱱᱟ 3 ᱵᱚᱪᱷᱚᱨ ᱯᱩᱨᱟᱹᱣ ᱨᱮ ᱚᱱᱟ ᱵᱷᱮᱫ ᱫᱚ ᱛᱮᱦᱮᱧ ᱜᱩᱨᱩ ᱵᱟᱵᱟᱭ ᱞᱟᱹᱭ ᱟᱵᱚᱱᱟ᱾ ᱟᱨ ᱚᱱᱠᱟ ᱞᱮᱠᱟ ᱛᱮᱜᱮ ᱛᱮᱦᱮᱧ ᱫᱚ ᱚᱱᱟ ᱢᱚᱱᱮ ᱨᱮ ᱜᱟᱰᱟᱣ ᱠᱟᱛᱮ, ᱜᱩᱛᱩ ᱜᱟᱞᱟᱝ ᱠᱟᱛᱮ ᱛᱮᱦᱮᱧ ᱫᱚ ᱚᱱᱟ ᱵᱮᱣᱦᱟᱨ ᱦᱩᱭᱩᱜ ᱛᱟᱵᱚᱱᱟ᱾ ᱛᱚᱵᱮ ᱟᱹᱱᱤᱡ ᱟᱵᱚ ᱥᱟᱹᱨᱤᱭᱟᱜ ᱨᱮᱵᱚᱱ ᱛᱟᱲᱟᱢᱟ, ᱥᱮ ᱮᱴᱟᱜ ᱥᱮᱫ ᱠᱚᱭᱚᱜ ᱟᱠᱟᱫ, ᱵᱮᱸᱜᱮᱫ ᱟᱠᱟᱫ, ᱧᱮᱞ ᱧᱟᱢᱚᱜ ᱠᱟᱱ ᱟᱨ ᱚᱱᱟ ᱠᱚ ᱛᱮᱦᱮᱧ ᱵᱚᱱ ᱵᱟᱪᱷᱟᱣ ᱵᱤᱪᱟᱹᱨᱮᱫ ᱠᱟᱱ, ᱚᱲᱟᱜ ᱨᱮ ᱜᱟᱸᱰᱟᱨ ᱜᱩᱸᱰᱩᱨ, ᱟᱛᱳ ᱴᱚᱞᱟ ᱨᱮ ᱦᱟᱱᱟ ᱪᱩᱢᱠᱟᱹ ᱱᱟᱣᱟ ᱪᱩᱢᱠᱟᱹ, ᱚᱱᱟ ᱠᱚᱵᱚᱱ ᱜᱟᱞᱢᱟᱨᱟᱣᱮᱫ ᱠᱟᱱ, ᱢᱮᱱᱠᱷᱟᱱ ᱚᱱᱟ ᱜᱟᱞᱢᱟᱨᱟᱣ ᱨᱮᱭᱟᱜ ᱟᱥᱚᱞ ᱛᱮᱫ ᱫᱚ ᱪᱮᱫ ᱠᱟᱱᱟ? ᱡᱚᱦᱟᱨ ᱜᱚᱸᱥᱟᱭ᱾ ᱟᱫᱚ ᱜᱚᱜᱚ ᱠᱚ ᱥᱮ ᱵᱟᱵᱟ ᱠᱚ ᱥᱮ ᱢᱟᱹᱡᱷᱤ ᱠᱚ ᱥᱮ ᱯᱟᱨᱟᱱᱤᱠ ᱵᱟᱵᱟ ᱠᱚ ᱥᱮ ᱫᱩᱣᱟᱫᱚᱥ ᱠᱚ, ᱛᱚ ᱱᱤᱛᱚᱜ ᱡᱩᱫᱤ ᱵᱮᱣᱦᱟᱨ ᱞᱮᱠᱷᱟᱱ ᱢᱟ ᱟᱹᱰᱤ ᱜᱷᱟᱹᱲᱤᱡ ᱥᱚᱢᱚᱭ ᱞᱟᱜᱟᱜᱼᱟ᱾ ᱟᱫᱚ ᱩᱱᱠᱤᱱ ᱢᱟᱹᱡᱷᱤ ᱜᱚᱜᱚ ᱟᱨ ᱯᱟᱨᱟᱱᱤᱠ ᱜᱚᱜᱚ ᱜᱮ ᱵᱮᱱᱟᱣ ᱪᱮᱫ ᱞᱮᱠᱟ ᱵᱚᱱ ᱥᱟᱯᱲᱟᱣ ᱠᱮᱫᱟ, ᱱᱤᱛ ᱦᱚᱸ ᱩᱱᱠᱤᱱ ᱜᱮ ᱚᱱᱟ ᱠᱤᱱ ᱵᱮᱣᱦᱟᱨᱟ ᱥᱮ ᱠᱤᱱ ᱯᱩᱡᱟᱹᱭᱟ᱾ ᱟᱨ ᱚᱱᱟ ᱯᱚᱨ ᱯᱚᱨ ᱜᱮ ᱛᱟᱦᱞᱮ ᱱᱤᱛᱚᱜ ᱫᱚ ᱢᱤᱫ ᱥᱮᱫ ᱠᱷᱚᱱ ᱞᱟᱭᱤᱱ ᱠᱟᱛᱮ ᱚᱱᱟ ᱵᱚᱱ ᱯᱩᱡᱟᱹ ᱤᱫᱤᱭᱟ᱾ ᱛᱟᱦᱞᱮ ᱱᱚᱛᱮᱱᱟᱜ ᱥᱮᱨᱮᱧ ᱫᱩᱨᱟᱹᱝ ᱵᱟᱫ ᱠᱟᱛᱮ ᱟᱵᱚᱣᱟᱜ ᱠᱤᱥᱟᱹ ᱠᱩᱫᱩᱢ ᱥᱮᱫ ᱵᱚᱱ ᱞᱟᱦᱟᱭᱟ᱾ ᱟᱨ ᱵᱟᱝᱠᱷᱟᱱ ᱨᱟᱸᱜᱟ ᱞᱮᱱᱠᱷᱟᱱ ᱪᱟᱸᱜᱟᱭᱮᱱᱟ, ᱜᱩᱨᱩ ᱵᱟᱵᱟ ᱫᱚᱭ ᱢᱚᱦᱰᱟᱭᱮᱱᱟ᱾ ᱩᱱ ᱥᱚᱢᱚᱭ ᱫᱚ ᱟᱫᱚ ᱛᱷᱚᱲᱟ ᱵᱚᱱ ᱠᱩᱞᱤ ᱧᱚᱜ ᱞᱮᱠᱷᱟᱱ ᱴᱷᱤᱠ ᱠᱚᱜᱼᱟ᱾ ᱟᱫᱚ ᱥᱟᱜᱟᱲ ᱫᱚᱵᱚᱱ ᱞᱟᱜᱟ ᱤᱫᱤᱭᱟ ᱥᱮ ᱪᱮᱫ ᱞᱮᱠᱟ ᱢᱟᱹᱡᱷᱤ ᱵᱟᱵᱟ? ᱞᱟᱦᱟᱭᱟᱵᱚᱱ᱾ ᱟᱪᱪᱷᱟ᱾ ᱮ ᱦᱚ, ᱮ ᱦᱚ, ᱥᱟᱹᱨᱤ᱾ ᱮ ᱦᱚ, ᱮ ᱦᱚ, ᱡᱚᱜᱽᱢᱟᱹᱡᱷᱤ ᱵᱟᱵᱟ, ᱮ ᱦᱚ, ᱮ ᱦᱚ, ᱡᱚᱜᱽᱢᱟᱹᱡᱷᱤ ᱵᱟᱵᱟ᱾ ᱵᱟᱨᱚ ᱦᱟᱛ ᱫᱷᱩᱛᱤ ᱛᱮᱜᱮ ᱢᱟᱛᱷᱟᱭ ᱯᱟᱹᱜᱟᱹᱨ ᱵᱟᱵᱟᱭ ᱫᱮᱦᱚ, ᱛᱚᱵᱮ ᱵᱟᱵᱟ ᱵᱤᱱᱛᱤ ᱵᱚᱞᱚ᱾ ᱵᱟᱨᱚ ᱦᱟᱛ ᱫᱷᱩᱛᱤ ᱛᱮᱜᱮ ᱢᱟᱛᱟᱭ ᱫᱩᱞᱟᱹᱲ, ᱵᱟᱝᱠᱷᱟᱱ ᱫᱮᱦᱚ ᱡᱚᱜᱽᱢᱟᱹᱱᱤ, ᱛᱚᱵᱮ ᱵᱟᱵᱟ ᱵᱤᱱᱛᱤ ᱵᱚᱞᱵᱚ᱾ ᱢᱟᱛᱟᱭ ᱫᱩᱞᱟᱹᱲ, ᱵᱟᱝᱠᱷᱟᱱ ᱫᱮᱦᱚ ᱡᱚᱜᱽᱢᱟᱹᱱᱤ, ᱛᱚᱵᱮ ᱵᱟᱵᱟ ᱵᱤᱱᱛᱤ ᱵᱚᱞᱵᱚ᱾ ᱵᱟᱨᱚ ᱦᱟᱛ ᱫᱷᱩᱛᱤ ᱛᱮᱡᱚ, ᱢᱟᱛᱟᱭ ᱫᱩᱞᱟᱹᱲ, ᱵᱟᱝᱠᱷᱟᱱ ᱫᱮᱦᱚ ᱡᱚᱜᱽᱢᱟᱹᱱᱤ, ᱛᱚᱵᱮ ᱵᱟᱵᱟ ᱵᱤᱱᱛᱤ ᱵᱚᱞᱵᱚ᱾ ᱡᱚᱦᱟᱨ ᱜᱚᱸᱥᱟᱭ᱾ ᱜᱩᱨᱩ ᱵᱟᱵᱟᱭ ᱢᱮᱱ ᱠᱮᱫᱟ, ᱵᱟᱨᱚ ᱦᱟᱛ ᱫᱷᱩᱛᱤ ᱛᱮ ᱫᱟᱹᱲᱦᱤ ᱠᱟᱭ ᱦᱩᱭᱩᱜᱼᱟ, ᱛᱚᱵᱮ ᱟᱹᱱᱤᱡ ᱩᱱᱤ ᱵᱤᱱᱛᱤᱭ ᱞᱟᱹᱭᱟ᱾ ᱟᱫᱚ ᱱᱚᱣᱟ ᱠᱚᱫᱚ ᱵᱟᱵᱟ, ᱟᱯᱱᱟᱨ ᱛᱮ ᱵᱮᱱᱟᱣᱟᱜ ᱠᱟᱛᱷᱟ ᱫᱚ ᱵᱟᱝ ᱠᱟᱱᱟ᱾ ᱥᱮᱭ ᱫᱤᱱ ᱨᱮ ᱩᱱᱠᱩ ᱜᱩᱨᱩ ᱵᱟᱵᱟᱣᱟᱜ ᱠᱟᱛᱷᱟ ᱠᱟᱱᱟ᱾ ᱮᱱᱛᱮ ᱱᱚᱣᱟ ᱫᱚ ᱢᱤᱫᱴᱮᱱ ᱞᱟᱲ ᱠᱟᱱᱟ᱾ ᱟᱫᱚ ᱚᱱᱠᱟ ᱞᱮᱠᱟᱛᱮ ᱛᱮᱦᱮᱧ ᱱᱚᱜᱼᱚᱭ ᱱᱚᱰᱮ ᱡᱮ ᱜᱩᱨᱩ ᱵᱟᱵᱟᱭ ᱢᱮᱱ ᱠᱮᱫ, ᱱᱚᱣᱟ ᱞᱟᱲ ᱦᱚᱸ ᱠᱤᱱᱛᱩ ᱟᱨᱦᱚᱸ ᱢᱮᱱᱟᱜᱼᱟ᱾ ᱢᱮᱱᱠᱷᱟᱱ ᱪᱮᱫᱟᱜ ᱱᱚᱣᱟ ᱫᱚ ᱦᱩᱭᱩᱜ ᱠᱟᱱᱟ ᱱᱚᱝᱠᱟ ᱫᱚ? ᱤᱱᱟᱹ ᱠᱚ ᱠᱟᱱ ᱜᱮᱭᱟ᱾ ᱱᱤᱛᱚᱜ ᱟᱵᱚ ᱢᱟᱹᱭᱞᱟᱹ ᱚᱠᱟ ᱠᱚ ᱠᱟᱱ, ᱚᱱᱟ ᱥᱟᱯᱷᱟᱭ ᱨᱮᱭᱟᱜ ᱜᱮ ᱛᱮᱦᱮᱧ ᱫᱚ ᱥᱚᱢᱚᱭ ᱚᱠᱛᱮ ᱫᱚ ᱠᱩᱨᱩᱢᱩᱴᱩ ᱦᱩᱭᱩᱜ ᱛᱟᱵᱚᱱᱟ᱾ ᱥᱮᱨᱮᱧ ᱠᱚᱨᱮ ᱢᱟ ᱜᱚᱴᱟ ᱧᱤᱫᱟᱹ ᱦᱚᱸ ᱥᱮᱨᱮᱧ ᱞᱮᱠᱷᱟᱱ ᱵᱟᱝ ᱪᱟᱵᱟᱜᱼᱟ᱾ ᱟᱫᱚ ᱱᱤᱛᱚᱜ ᱱᱤᱭᱟᱹ ᱵᱮᱣᱦᱟᱨ ᱥᱟᱶ ᱥᱟᱶ ᱛᱮᱜᱮ ᱛᱮᱦᱮᱧ ᱫᱚ ᱫᱷᱚᱨᱚᱢ ᱨᱮ ᱢᱮᱱᱟᱜ ᱵᱚᱱᱟ᱾ ᱟᱫᱚ ᱩᱯᱟᱹᱥ ᱵᱚᱱ ᱫᱟᱲᱟᱭᱟ᱾ ᱟᱨ ᱟᱹᱰᱤ ᱱᱟᱯᱟᱭ, ᱟᱹᱰᱤ ᱢᱚᱡᱽ ᱚᱠᱚᱡ ᱟᱵᱚᱣᱟᱜ ᱡᱟᱱᱟᱢ ᱠᱷᱚᱱ ᱜᱩᱡᱩᱜ ᱦᱟᱹᱵᱤᱡ 12 ᱯᱟᱹᱨᱤᱥ ᱨᱮᱭᱟᱜ ᱟᱹᱨᱤ ᱠᱚ ᱟᱹᱨᱤ ᱟᱠᱟᱫ ᱛᱟᱵᱚᱱᱟ ᱟᱹᱜᱤᱞ ᱦᱟᱯᱲᱟᱢ ᱠᱚ, ᱚᱱᱟ ᱛᱮᱦᱮᱧ ᱫᱚᱵᱚᱱ ᱟᱸᱡᱚᱢᱟ᱾ ᱟᱹᱰᱤ ᱥᱟᱨᱦᱟᱣ᱾ ᱟᱫᱚ ᱢᱟᱹᱡᱷᱤ ᱵᱟᱵᱟ ᱟᱨ ᱫᱩᱣᱟᱫᱚᱥ ᱠᱚ ᱛᱮᱦᱮᱧ ᱚᱠᱟ ᱠᱟᱹᱢᱤ ᱦᱚᱨᱟ ᱠᱟᱱ, ᱛᱷᱚᱲᱟ ᱥᱟᱜᱟᱲ ᱫᱚ ᱞᱟᱦᱟ ᱥᱮᱫ ᱵᱚᱱ ᱞᱟᱜᱟᱭᱮᱫᱟ ᱡᱚᱛᱚ ᱠᱚᱣᱟᱜ ᱢᱮᱱ ᱠᱟᱛᱮ ᱜᱮ᱾ ᱟᱫᱚ ᱱᱚᱣᱟ ᱩᱱᱠᱤᱱ ᱯᱩᱡᱟᱹ ᱥᱟᱶ ᱥᱟᱶᱛᱮ ᱢᱟ ᱡᱚᱜᱽ ᱢᱟᱹᱡᱷᱤ ᱜᱚᱜᱚ, ᱡᱚᱜᱽ ᱯᱟᱨᱟᱱᱤᱠ ᱜᱚᱜᱚ, ᱚᱱᱠᱟ ᱞᱟᱭᱤᱱ ᱠᱟᱛᱮ ᱛᱮᱦᱮᱧ ᱫᱚ ᱛᱤᱱᱟᱹᱜ ᱢᱮᱱᱟᱜ ᱵᱚᱱᱟ ᱜᱚᱜᱚ ᱠᱚ, ᱡᱚᱛᱚ ᱟᱫᱚ ᱢᱟ ᱚᱸᱰᱮ ᱵᱮᱣᱦᱟᱨ ᱛᱟᱵᱚᱱ ᱯᱮ᱾ ᱟᱨ ᱚᱱᱟ ᱥᱟᱶ ᱥᱟᱶᱛᱮ ᱱᱤᱛᱚᱜ ᱫᱚ ᱩᱯᱟᱹᱥ ᱨᱟᱲᱟ ᱨᱮᱭᱟᱜ ᱵᱚᱱ ᱠᱩᱨᱩᱢᱩᱴᱩᱭᱟ᱾ ᱮᱱᱛᱮ ᱱᱚᱣᱟ ᱠᱟᱹᱢᱤ ᱯᱩᱡᱟᱹ ᱦᱩᱭ ᱞᱮᱱᱠᱷᱟᱱ ᱜᱮ ᱩᱯᱟᱹᱥ ᱫᱚ ᱛᱮᱦᱮᱧ ᱨᱟᱲᱟ ᱦᱩᱭᱩᱜ ᱛᱟᱵᱚᱱᱟ᱾ ᱟᱨ ᱱᱚᱰᱮ ᱜᱮ ᱞᱟᱦᱟ ᱛᱮᱦᱚᱧ ᱢᱮᱱ ᱟᱠᱟᱫᱟ, ᱱᱤᱛ ᱦᱚᱧ ᱢᱮᱱ ᱮᱫᱟ, ᱜᱚᱜᱚ ᱠᱚ ᱟᱨ ᱵᱟᱵᱟ ᱠᱚ, ᱠᱤᱪᱨᱤᱡ ᱠᱷᱟᱹᱰᱩᱣᱟᱹ ᱟᱴᱮᱫ ᱟᱡ ᱠᱚ ᱢᱚᱡᱽ ᱛᱮ ᱟᱹᱜᱩᱭ ᱛᱟᱵᱚᱱ ᱯᱮ᱾ ᱚᱲᱟᱜ ᱨᱮ ᱡᱮᱢᱚᱱ ᱜᱤᱫᱟᱹᱨ ᱯᱤᱫᱟᱹᱨ ᱟᱞᱚ ᱠᱚ ᱠᱚᱥᱴᱚᱜ ᱛᱟᱵᱚᱱ ᱨᱮᱭᱟᱲ ᱨᱟᱵᱟᱝ, ᱚᱱᱠᱟ ᱛᱮᱦᱮᱧ ᱞᱟᱡᱟᱣ ᱫᱮᱭᱟ ᱠᱟᱛᱮ ᱚᱠᱚᱭ ᱦᱚᱸ ᱵᱟᱝ ᱵᱚᱛᱚᱨ ᱟᱠᱚ ᱦᱩᱭᱩᱜᱼᱟ ᱜᱷᱟᱨᱚᱸᱡᱽ ᱨᱮᱱ᱾ ᱚᱱᱟ ᱞᱟᱹᱜᱤᱫ ᱛᱮ ᱛᱮᱦᱮᱧ ᱢᱟᱹᱡᱷᱤ ᱵᱟᱵᱟᱭ ᱱᱮᱰᱟᱣ ᱠᱟᱫᱟ ᱟᱨ ᱡᱚᱛᱚ ᱜᱟᱶᱛᱟᱨᱤ ᱨᱮᱱ ᱛᱮᱦᱮᱧ ᱫᱚ ᱱᱚᱰᱮ ᱦᱤᱡᱩᱜ ᱮ ᱱᱮᱦᱚᱨ ᱟᱠᱟᱣᱟᱫ ᱠᱚᱣᱟ ᱟᱨ ᱜᱩᱨᱩ ᱵᱟᱵᱟᱭ ᱱᱮᱣᱛᱟ ᱟᱠᱟᱣᱟᱫᱼᱟ᱾ ᱟᱭᱟᱜ ᱟᱹᱛᱩ, ᱟᱡ ᱨᱮᱱ ᱯᱨᱚᱡᱟ ᱠᱚ ᱛᱮᱦᱮᱧ ᱫᱚᱭ ᱩᱢ ᱥᱟᱯᱷᱟᱭᱮᱫ ᱠᱚᱣᱟ ᱟᱨ ᱚᱱᱠᱟ ᱞᱮᱠᱟ ᱛᱮᱜᱮ ᱡᱤᱭᱚᱱ ᱰᱟᱦᱟᱨ ᱦᱚᱨᱮ ᱩᱫᱩᱜ ᱟᱠᱚ ᱠᱟᱱᱟ᱾ ᱫᱷᱟᱹᱨᱛᱤ ᱴᱩᱰᱟᱹᱝ ᱨᱮ ᱤᱧ ᱫᱚ ᱪᱮᱫ ᱞᱮᱠᱟ ᱤᱧ ᱨᱮᱱ ᱜᱟᱶᱛᱟᱞᱤ ᱨᱮᱱ ᱯᱨᱚᱡᱟ ᱠᱚ ᱫᱷᱟᱹᱨᱛᱤ ᱴᱩᱰᱟᱹᱝ ᱨᱮᱧ ᱟᱹᱭᱩᱨ ᱠᱚᱣᱟ᱾ ᱮᱱᱛᱮ ᱢᱟᱹᱡᱷᱤ ᱦᱟᱲᱟᱢ ᱫᱚ ᱟᱭᱢᱟ ᱜᱮ ᱢᱮᱱᱟᱜ ᱠᱚᱣᱟ ᱫᱤᱥᱚᱢ ᱥᱚᱢᱟᱡᱽ ᱨᱮ᱾ ᱪᱮᱫ ᱞᱮᱠᱟ? ᱩᱱᱤ ᱟᱵᱚᱨᱮᱱ ᱢᱚᱢᱚᱛᱟ ᱫᱤᱫᱤ, ᱩᱱᱤ ᱦᱚᱸᱛᱚᱭ ᱢᱟᱹᱡᱷᱤ ᱦᱟᱲᱟᱢ ᱠᱟᱱ ᱜᱮᱭᱟ᱾ ᱟᱵᱚᱨᱮᱱ ᱚᱠᱚᱭ ᱢᱮᱱᱟᱭᱟ ᱢᱳᱫᱤ, ᱩᱱᱤ ᱦᱚᱸᱭ ᱢᱟᱹᱡᱷᱤ ᱦᱟᱲᱟᱢ ᱠᱟᱱ ᱜᱮᱭᱟ᱾ ᱟᱵᱚᱨᱮᱱ ᱱᱚᱣᱟ ᱯᱨᱚᱥᱟᱥᱚᱱ ᱞᱮᱵᱮᱞ ᱨᱮ ᱚᱠᱚᱭ ᱨᱮᱱ ᱛᱷᱟᱱᱟ ᱨᱮᱱ IC ᱠᱟᱱᱟᱭ, ᱩᱱᱤ ᱦᱚᱸᱭ ᱢᱟᱹᱡᱷᱤ ᱦᱟᱲᱟᱢ ᱠᱟᱱ ᱜᱮᱭᱟ᱾ ᱟᱵᱚ ᱱᱚᱣᱟ ᱚᱧᱪᱚᱞ ᱨᱮ ᱚᱠᱚᱭ ᱠᱟᱱᱟ ᱯᱨᱚᱫᱷᱟᱱ, ᱩᱱᱤ ᱦᱚᱸᱭ ᱢᱟᱹᱡᱷᱤ ᱦᱟᱲᱟᱢ ᱠᱟᱱ ᱜᱮᱭᱟ᱾ ᱱᱚᱣᱟ ᱵᱩᱛᱷ ᱨᱮ ᱚᱠᱚᱭ ᱠᱟᱱᱟ ᱢᱮᱢᱵᱟᱨ, ᱩᱱᱤ ᱦᱚᱸᱭ ᱢᱟᱹᱡᱷᱤ ᱦᱟᱲᱟᱢ ᱠᱟᱱ ᱜᱮᱭᱟ᱾ ᱛᱟᱦᱚᱞᱮ ᱪᱮᱠᱟ ᱩᱱᱠᱩ ᱫᱚ ᱚᱱᱟ ᱯᱚᱧᱪᱟᱭᱮᱛ ᱫᱚ ᱛᱤᱦᱤᱧ ᱯᱮᱭᱟ ᱯᱩᱱᱭᱟ ᱴᱚᱞᱟ ᱥᱮ ᱢᱚᱣᱡᱟ ᱱᱤᱭᱮᱛᱮ ᱢᱤᱫᱴᱮᱱ ᱵᱩᱛᱷ ᱦᱩᱭ ᱠᱟᱱᱟ, ᱟᱨ ᱠᱚᱭᱮᱠᱴᱤ ᱵᱩᱛᱷ ᱱᱤᱭᱮᱛᱮ ᱢᱤᱫᱴᱮᱱ ᱚᱧᱪᱚᱞ ᱦᱩᱭ ᱠᱟᱱᱟ, ᱟᱨ ᱠᱚᱭᱮᱠᱴᱤ ᱚᱧᱪᱚᱞ ᱱᱤᱭᱮᱛᱮ ᱢᱤᱫᱴᱮᱱ ᱵᱞᱚᱠ ᱦᱩᱭ ᱠᱟᱱᱟ, ᱠᱚᱭᱮᱠᱴᱤ ᱵᱞᱚᱠ ᱱᱤᱭᱮᱛᱮ ᱢᱤᱫᱴᱮᱱ ᱡᱮᱞᱟ ᱯᱚᱨᱤᱥᱚᱫ ᱦᱩᱭ ᱠᱟᱱᱟ, ᱟᱨ ᱠᱚᱭᱮᱠᱴᱤ ᱡᱮᱞᱟ ᱱᱤᱭᱮᱛᱮ ᱢᱤᱫᱴᱮᱱ ᱨᱟᱡᱽᱡᱚ ᱫᱚ ᱦᱩᱭ ᱠᱟᱱᱟ, ᱟᱨ ᱠᱚᱭᱮᱠᱴᱤ ᱨᱟᱡᱽᱡᱚ ᱱᱤᱭᱮᱛᱮ ᱢᱤᱫᱴᱮᱱ ᱫᱤᱥᱚᱢ ᱫᱚ ᱦᱩᱭ ᱠᱟᱱᱟ᱾ ᱚᱱᱠᱟᱜᱮ ᱱᱚᱜᱼᱚ ᱱᱚᱣᱟ ᱥᱤᱥᱴᱮᱢ, ᱱᱚᱣᱟ ᱫᱚ ᱚᱠᱟ ᱠᱷᱚᱱ ᱡᱟᱱᱟᱢ ᱟᱠᱟᱱᱟ? ᱟᱵᱚ ᱴᱷᱮᱡ ᱠᱷᱚᱡ᱾ ᱢᱟᱹᱡᱷᱤ ᱯᱟᱨᱜᱟᱱᱟ, ᱫᱮᱥ ᱢᱟᱹᱡᱷᱤ, ᱯᱩᱨᱠᱷᱟᱹ, ᱰᱤᱦᱨᱤ, ᱱᱚᱣᱟ ᱧᱮᱞ ᱠᱟᱛᱮ ᱜᱮ ᱱᱩᱠᱩ ᱵᱨᱤᱴᱤᱥ ᱤᱝᱨᱮᱡᱽ ᱜᱮ ᱱᱚᱣᱟ ᱯᱚᱞᱤᱴᱤᱠᱮᱞ ᱫᱚᱠᱚ ᱟᱹᱜᱩ ᱟᱠᱟᱫᱼᱟ᱾ ᱟᱨ ᱚᱱᱠᱟ ᱞᱮᱠᱟ ᱛᱮᱜᱮ ᱛᱮᱦᱮᱧ ᱫᱚ ᱱᱚᱣᱟ ᱥᱚᱝᱵᱤᱫᱷᱟᱱ ᱠᱚ ᱵᱮᱱᱟᱣ ᱟᱠᱟᱫᱼᱟ᱾ ᱚᱠᱟ ᱰᱟᱠᱛᱟᱨ ᱵᱤ ᱟᱨ ᱟᱢᱵᱮᱫᱠᱚᱨ ᱥᱚᱝᱵᱤᱫᱷᱟᱱᱮ ᱵᱮᱱᱟᱣ ᱟᱠᱟᱫ, ᱚᱱᱟ ᱫᱚ ᱛᱮᱦᱮᱧ ᱟᱵᱚᱣᱟᱜ ᱱᱚᱣᱟ ᱟᱹᱨᱤᱪᱟᱹᱞᱤ ᱧᱮᱞ ᱠᱟᱛᱮ᱾ ᱤᱧ ᱡᱩᱫᱤ ᱚᱠᱟᱧ ᱢᱮᱱᱮᱫ ᱠᱟᱱᱟ, ᱟᱯᱮ ᱱᱚᱣᱟ ᱥᱚᱝᱵᱤᱫᱷᱟᱱ ᱯᱮ ᱥᱮᱸᱫᱽᱨᱟ ᱫᱟᱲᱮᱭᱟᱜᱼᱟ ᱥᱮ ᱵᱟᱪᱷᱟᱣ ᱵᱤᱪᱟᱹᱨ ᱠᱟᱛᱮ ᱯᱮ ᱢᱮᱱ ᱫᱟᱲᱮᱭᱟᱜᱼᱟ, ᱱᱚᱣᱟ ᱡᱩᱠᱛᱤ ᱥᱚᱝᱜᱚᱛᱚ ᱠᱟᱱᱟ ᱥᱮ ᱵᱟᱝ ᱠᱟᱱᱟ᱾ ᱟᱨ ᱩᱱ ᱨᱮ ᱤᱧ ᱠᱚᱱᱴᱟᱠᱴ ᱠᱟᱛᱮ ᱯᱮ ᱢᱤᱛᱟᱹᱧᱟ, ᱜᱩᱨᱩ ᱵᱟᱵᱟ, ᱟᱢ ᱚᱠᱟ ᱠᱟᱛᱷᱟᱢ ᱢᱮᱱ ᱞᱮᱫ, ᱱᱚᱰᱮ ᱱᱚᱣᱟ ᱵᱳᱭ ᱨᱮ ᱥᱮ ᱱᱚᱰᱮ ᱱᱚᱣᱟ ᱱᱚᱛᱷᱤ ᱨᱮ ᱢᱮᱱᱟᱜᱼᱟ, ᱟᱢ ᱫᱚ ᱵᱷᱩᱞ ᱮᱢ ᱨᱚᱲ ᱮᱫᱟ᱾ ᱟᱫᱚ ᱢᱟᱹᱡᱷᱤ ᱵᱟᱵᱟ, ᱛᱟᱦᱞᱮ ᱱᱚᱛᱮᱱᱟᱜ ᱠᱟᱹᱢᱤ ᱦᱚᱸ ᱪᱟᱞᱟᱜ ᱠᱟᱱᱟ ᱥᱮ ᱪᱮᱫ ᱞᱮᱠᱟ? ᱟᱨ ᱱᱟᱛᱮᱱᱟᱜ ᱠᱟᱹᱢᱤ ᱦᱚᱸ᱾ ᱟᱫᱚ ᱟᱪᱪᱷᱟ, ᱛᱟᱦᱞᱮ ᱤᱧᱟᱹᱜ ᱠᱟᱛᱷᱟ ᱫᱚ ᱵᱩᱡᱷᱟᱹᱜ ᱠᱟᱱ ᱜᱮᱭᱟ? ᱨᱚᱲ ᱛᱟᱵᱚᱱ ᱯᱮ, ᱦᱮᱸ ᱛᱟᱵᱚᱱ ᱯᱮ, ᱟᱨ ᱵᱟᱯᱮ ᱦᱮᱡ ᱞᱮᱠᱷᱟᱱ ᱟᱹᱰᱤ ᱜᱩᱰᱟᱹᱣ ᱤᱧ ᱜᱩᱰᱟᱹᱣ ᱵᱚᱱᱟ᱾ ᱪᱮᱫ ᱞᱮᱠᱟ ᱪᱚᱧ ᱜᱩᱰᱟᱹᱣ ᱵᱚᱱᱟ, ᱵᱟᱹᱧ ᱢᱮᱱ ᱫᱟᱲᱮᱭᱟᱜ ᱠᱟᱱᱟ᱾ 3 ᱵᱚᱪᱷᱚᱨ ᱨᱮᱭᱟᱜ ᱤᱧ ᱥᱟᱵ ᱟᱹᱜᱩ ᱟᱠᱟᱫᱟ, ᱤᱧ ᱮᱠ ᱢᱚᱴᱨᱟ ᱟᱹᱜᱩ ᱟᱠᱟᱫᱟ᱾ ᱟᱪᱪᱷᱟ, ᱱᱩᱠᱩ 3 ᱵᱚᱪᱷᱚᱨ ᱫᱤᱱ ᱤᱧ ᱟᱹᱭᱩᱨ ᱟᱠᱟᱫ ᱠᱚᱣᱟ, 3 ᱵᱚᱪᱷᱚᱨ ᱫᱤᱱ ᱛᱮᱦᱮᱧ ᱫᱚ ᱚᱱᱠᱟᱱᱟᱜ ᱟᱥᱤᱨᱵᱟᱫᱽ ᱤᱧ ᱧᱟᱢ ᱟᱠᱟᱫ ᱠᱚᱣᱟ, ᱪᱮᱫ ᱠᱚ ᱪᱤᱠᱟᱹᱣ ᱟᱠᱟᱫᱟ ᱟᱨ ᱪᱮᱫ ᱠᱚ ᱧᱟᱢ ᱟᱠᱟᱫᱟ, ᱛᱮᱦᱮᱧ ᱩᱱᱠᱩᱧ ᱠᱩᱞᱤ ᱠᱚᱣᱟ᱾ ᱥᱮ ᱪᱮᱫ ᱞᱮᱠᱟ? ᱟᱪᱪᱷᱟ, ᱮᱛᱚᱦᱚᱵ ᱠᱷᱚᱱ ᱜᱮ ᱟᱫᱚ ᱵᱚᱱ ᱦᱮᱡ ᱞᱮᱱ ᱜᱮ᱾ ᱦᱮᱸ, ᱤᱧ ᱫᱚ ᱪᱮᱫ ᱠᱚᱪᱚᱧ ᱨᱚᱲ ᱜᱮᱭᱟ, ᱟᱫᱚ ᱢᱚᱱ ᱨᱮ ᱟᱯᱮ ᱵᱟᱪᱷᱟᱣ ᱯᱮ, ᱚᱠᱟᱴᱟᱜ ᱫᱚ ᱢᱚᱡᱟᱜ ᱠᱟᱱᱟ ᱚᱱᱟ ᱢᱚᱱ ᱨᱮ ᱫᱚᱦᱚᱭ ᱯᱮ, ᱟᱨ ᱵᱟᱹᱲᱛᱤᱭᱟᱜ ᱫᱚ ᱚᱱᱟ ᱫᱚ ᱚᱪᱚᱜ ᱜᱤᱰᱤ ᱠᱟᱯᱮ᱾ ᱦᱮᱸ, ᱥᱩᱨ ᱥᱟᱺᱜᱤᱧ ᱨᱮᱱ ᱥᱟᱶ ᱱᱮᱣᱛᱟ ᱯᱮᱲᱟ ᱠᱚ ᱠᱟᱨᱟᱢ ᱧᱮᱞ ᱯᱮ ᱦᱮᱡ ᱟᱠᱟᱱ ᱛᱟᱵᱚᱱᱟ᱾ ᱟᱯᱮ ᱵᱷᱤᱛᱨᱤ ᱥᱮᱫ ᱵᱚᱞᱚᱜ ᱛᱟᱵᱚᱱ ᱯᱮ, ᱚᱱᱟ ᱛᱤᱨᱯᱚᱞ ᱥᱮᱫ ᱫᱩᱲᱩᱵᱚᱜ ᱯᱮ ᱡᱚᱛᱚ ᱦᱚᱲ ᱜᱮ᱾ ᱦᱚᱸ᱾ ᱦᱮᱸ, ᱦᱮᱸ, ᱢᱟ, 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 ᱱᱟᱛᱮ ᱦᱤᱡᱩᱜ ᱛᱟᱵᱚᱱ ᱯᱮ᱾ ᱮ ᱵᱟᱵᱟ ᱠᱚ, ᱡᱟᱦᱟᱸᱭ ᱡᱟᱦᱟᱸ ᱠᱟᱱ ᱨᱮᱜᱮ, ᱦᱮᱸ, ᱦᱤᱡᱩᱜ ᱛᱟᱵᱚᱱ ᱯᱮ᱾ ᱫᱟᱫᱟ ᱠᱤᱝᱵᱟ ᱵᱷᱟᱭ ᱠᱤᱝᱵᱟ ᱠᱟᱠᱟ ᱠᱤᱝᱵᱟ ᱵᱟᱵᱟ, যদিও হয়তো সান্তালি বাদে এসেছেন, মনে কিছু করবেন না, এতে কোনো ভেদাভেদ নেই। আপনারা আসুন, বসুন। যদিও হিন্দি সিনেমার মতো যদিও বুঝতে না পারে, চোখে তো দেখতে বুঝতে পারবো, অনুভব তো করা যাবে। ᱮᱱᱟᱝ ᱡᱚᱠᱷᱚᱱ ᱱᱚᱰᱮ ᱫᱟᱨᱟᱢ ᱟᱹᱜᱩᱭᱮ ᱠᱷᱟᱱ, ᱪᱮᱫᱟᱜ ᱵᱚᱱ ᱫᱟᱨᱟᱢ ᱠᱚᱣᱟ? ᱢᱤᱫ ᱟᱛᱳ ᱨᱮᱱ ᱟᱨ ᱢᱤᱫ ᱟᱛᱳ ᱠᱚ ᱪᱟᱞᱟᱜ ᱠᱷᱟᱡ, ᱩᱱ ᱥᱚᱢᱚᱭ ᱯᱮᱨᱮᱡ ᱞᱚᱴᱟ ᱫᱟᱜ ᱟᱱᱛᱮ ᱫᱚ ᱛᱮᱦᱮᱧ ᱠᱚ ᱫᱟᱨᱟᱢ ᱠᱚᱣᱟ᱾ ᱥᱮ ᱪᱮᱫ ᱞᱮᱠᱟ ᱜᱚᱜᱚ? ᱟᱫᱚ ᱱᱩᱠᱩ ᱢᱟᱠᱚ ᱫᱟᱨᱟᱢ ᱢᱟᱠᱚ ᱫᱟᱨᱟᱢ ᱠᱚᱜᱮ, ᱟᱯᱮ ᱫᱚ ᱪᱮᱫ ᱡᱟᱞᱟᱛᱮ ᱛᱮᱦᱮᱧ ᱫᱚ ᱠᱩᱞᱦᱤ ᱦᱟᱱᱟ ᱥᱟ ᱟᱨ ᱱᱚᱣᱟ ᱥᱟ ᱫᱚ ᱯᱮᱨᱮᱡ ᱞᱚᱴᱟ ᱫᱟᱜ ᱟᱱᱛᱮ ᱯᱮ ᱡᱚᱦᱟᱨ ᱟᱠᱚᱣᱟ? ᱥᱮ ᱪᱮᱫ ᱞᱮᱠᱟ ᱵᱟᱵᱟ? ᱥᱮᱱ ᱮᱱᱟᱭ, ᱚᱠᱟᱭ ᱱᱟᱯᱮ ᱦᱳ, ᱢᱮᱱᱟᱜ ᱯᱮᱭᱟ ᱥᱮ ᱵᱟᱝ? ᱦᱮᱸ, ᱢᱮᱱᱟᱜ ᱯᱮ ᱜᱮᱭᱟ, ᱢᱟ ᱱᱚᱛᱮ ᱜᱮ ᱦᱤᱡᱩᱜ ᱢᱮ᱾ ᱟᱫᱚ ᱚᱱᱮ ᱜᱟᱸᱰᱚ ᱢᱟᱹᱪᱤ ᱵᱤᱞ ᱠᱟᱛᱮ ᱥᱮ ᱯᱟᱹᱴᱭᱟᱹ ᱟᱴᱮᱫ ᱠᱟᱛᱮ ᱫᱩᱲᱩᱵ ᱮᱱᱟ᱾ ᱫᱩᱲᱩᱵ ᱠᱟᱛᱮ ᱟᱫᱚ ᱚᱱᱟ ᱡᱮᱨᱮᱫ ᱠᱟᱛᱮ ᱡᱚᱛᱚ ᱜᱚᱜᱚ ᱜᱮ ᱵᱟᱵᱟᱨ ᱜᱚᱴᱮᱡ ᱢᱟᱹᱞᱤ ᱢᱮᱱᱟᱜᱼᱟ ᱛᱚ, ᱚᱱᱟ ᱫᱩᱲᱩᱵ ᱠᱟᱛᱮ ᱚᱱᱟ ᱯᱮ ᱡᱮᱨᱮᱫᱟ᱾ ᱢᱤᱫᱴᱮᱱ ᱢᱟᱹᱞᱤ ᱵᱟᱹᱴᱤ ᱫᱚ ᱟᱯᱮᱭᱟᱜ ᱦᱟᱴᱟᱜ ᱨᱮᱯᱮ ᱨᱟᱠᱟᱵᱟ ᱟᱨ ᱢᱤᱫᱴᱮᱱ ᱫᱚ ᱚᱸᱰᱮ ᱜᱮ ᱛᱟᱦᱮᱱᱟ᱾ ᱩᱱᱠᱤᱱ ᱡᱚᱜᱽ ᱢᱟᱹᱡᱷᱤ ᱵᱟᱵᱟ ᱦᱟᱸᱜ ᱚᱱᱟ ᱫᱚᱠᱤᱱ ᱦᱟᱱᱛᱮ ᱢᱤᱫ ᱥᱟᱭᱤᱰ ᱠᱟᱜᱼᱟ᱾ ᱠᱟᱨᱚᱱ ᱚᱱᱟ ᱟᱨ ᱢᱤᱫᱴᱮᱱ ᱵᱟᱹᱴᱤ ᱚᱠᱟ ᱯᱮ ᱫᱚᱦᱚ ᱦᱚᱴᱚ ᱠᱟᱜ ᱠᱟᱱ, ᱚᱱᱟ ᱫᱚ ᱫᱷᱤᱱᱟᱹᱝ ᱦᱟᱸᱜ ᱵᱚᱨᱫᱟᱱ ᱮᱢᱚᱜ ᱥᱚᱢᱚᱭ ᱚᱱᱟ ᱠᱚ ᱮᱢ ᱨᱩᱣᱟᱹᱲᱟ᱾ ᱢᱟᱱᱮ ᱞᱟᱦᱟ ᱪᱮᱫ ᱞᱮᱠᱟ, ᱟᱫᱚ ᱞᱟᱦᱟ ᱪᱮᱫ ᱞᱮᱠᱟᱧ ᱮᱢᱟᱜ ᱯᱮ, ᱮᱢᱟᱜ ᱯᱮ, ᱢᱮᱱᱠᱷᱟᱱ ᱵᱟᱪᱚ ᱯᱮ ᱠᱩᱞᱤ ᱟᱠᱟᱫᱤᱧ, ᱪᱮᱫ ᱞᱮᱠᱟ ᱢᱮᱱ ᱠᱟᱛᱮ ᱛᱮᱦᱮᱧ ᱫᱚᱞᱮ ᱫᱮᱵᱟ ᱥᱮᱵᱟᱭᱟ, ᱚᱠᱚᱭ ᱧᱩᱛᱩᱢ ᱧᱩᱢ ᱛᱮ? ᱠᱷᱟᱹᱞᱤ ᱤᱧ ᱢᱟᱧ ᱢᱮᱱᱮ, ᱢᱟ ᱚᱱᱟ ᱫᱚ ᱢᱚᱡᱽ ᱚᱠᱚᱡ ᱛᱮ ᱫᱮᱵᱟ ᱥᱮᱵᱟᱭ ᱛᱟᱵᱚᱱ ᱯᱮ, ᱡᱮᱢᱚᱱ ᱟᱵᱚᱣᱟᱜ ᱥᱚᱝᱥᱟᱨ ᱨᱮ ᱜᱷᱟᱨᱚᱸᱡᱽ ᱨᱮ ᱱᱟᱯᱟᱭ ᱦᱩᱭᱩᱜ᱾ ᱥᱮ ᱪᱮᱫ ᱞᱮᱠᱟ ᱜᱚᱜᱚ, ᱚᱱᱠᱟ ᱵᱟᱹᱧ ᱢᱮᱱ ᱠᱟᱱᱟ? ᱟᱫᱚ ᱵᱟᱪ ᱯᱮ ᱢᱮᱱᱮᱫ ᱠᱟᱱ, ᱜᱩᱨᱩ ᱵᱟᱵᱟ ᱢᱟ ᱫᱮᱵᱟ ᱥᱮᱵᱟᱭ ᱢᱮᱛᱟᱣ ᱞᱮ ᱠᱟᱱ, ᱟᱫᱚ ᱱᱩᱱᱟᱹᱜ ᱜᱟᱫᱮᱞ ᱦᱚᱲ ᱛᱟᱞᱟ ᱨᱮᱫᱚ ᱚᱠᱚᱭ ᱟᱫᱚᱧ ᱦᱚᱦᱚᱣᱟᱭᱟ? ᱧᱩᱛᱩᱢ ᱛᱚ ᱞᱟᱜᱟᱜᱼᱟ᱾ ᱵᱟᱠᱷᱟᱱ ᱫᱚ ᱪᱤᱠᱟᱹᱛᱮ ᱮᱢᱚᱜᱼᱟ? ᱟᱫᱚ ᱡᱚᱛᱚ ᱦᱚᱲᱤᱧ ᱦᱚᱦᱚ ᱠᱮᱫᱟ, "ᱮᱭ, ᱮᱭ, ᱦᱤᱡᱩᱜ ᱯᱮ, ᱦᱤᱡᱩᱜ ᱯᱮ, ᱦᱤᱡᱩᱜ ᱯᱮ᱾" ᱟᱨᱤᱧ ᱢᱮᱱ ᱞᱮᱠᱷᱟᱱ, "ᱮ ᱥᱟᱹᱡᱽᱞᱤ, ᱦᱤᱡᱩᱜ ᱢᱮ᱾" ᱛᱟᱦᱞᱮ ᱩᱱᱤ ᱵᱚᱱᱫᱚ᱾ ᱟᱫᱚ ᱚᱱᱠᱟ ᱜᱮ ᱛᱤᱦᱤᱧ ᱜᱩᱨᱩ ᱵᱟᱵᱟ ᱚᱠᱟᱭ ᱞᱟᱹᱭ ᱦᱚᱴᱚ ᱠᱟᱜ ᱠᱟᱱ, ᱚᱱᱟ ᱫᱚ ᱚᱲᱮ ᱚᱲᱯᱟᱛ ᱩᱱᱤ ᱴᱷᱮᱱ ᱠᱷᱚᱱ ᱵᱟᱲᱟᱭ ᱡᱚᱝ ᱦᱩᱭᱩᱜᱼᱟ᱾ ᱟᱨ ᱱᱚᱣᱟ ᱜᱩᱨᱩ ᱢᱚᱱᱛᱨᱚ ᱫᱚ ᱡᱚᱛᱚ ᱦᱚᱲ ᱫᱚ ᱵᱟᱠᱚ ᱞᱟᱹᱭ ᱟᱠᱚᱣᱟ, ᱡᱩᱨᱤ ᱯᱟᱹᱨᱤ ᱨᱮᱦᱚᱸ ᱵᱟᱠᱚ ᱜᱟᱞᱢᱟᱨᱟᱜᱼᱟ᱾ ᱡᱩᱫᱤ ᱚᱱᱟ ᱡᱩᱨᱤ ᱯᱟᱹᱨᱤ ᱨᱮᱢ ᱜᱟᱞᱢᱟᱨᱟᱣ ᱠᱮᱫᱟ ᱟᱨᱮᱢ ᱞᱟᱹᱭ ᱥᱚᱫᱚᱨ ᱠᱮᱫᱟ, ᱛᱟᱦᱞᱮ ᱫᱚ ᱫᱟᱢ ᱛᱟᱦᱮᱸᱭᱮᱱᱟ᱾ ᱫᱟᱜ ᱟᱨ ᱰᱟᱹᱴᱤ ᱟᱨ ᱡᱟᱦᱟᱸ ᱛᱤᱱᱟᱹᱜ ᱚᱱᱟ ᱚᱲᱟᱜ ᱦᱚᱲᱮ ᱢᱮᱱᱮᱫ ᱠᱟᱱ, ᱤᱧ ᱫᱚ ᱮᱱᱛᱮ ᱚᱠᱚᱭ ᱴᱷᱮᱱ ᱜᱮ ᱵᱟᱹᱧ ᱞᱟᱹᱭᱟ, ᱟᱢᱟᱜ ᱵᱚᱦᱚᱜ ᱨᱮ ᱪᱟᱯᱚ ᱠᱟᱛᱮᱧ ᱞᱟᱹᱭ ᱫᱟ, ᱤᱧ ᱫᱚ ᱵᱟᱹᱧ ᱞᱟᱹᱭ ᱵᱟᱲᱟᱭᱟ᱾ ᱮᱢᱚᱱ ᱦᱟᱸᱜ ᱩᱱᱤ ᱯᱟᱠ ᱯᱟᱠᱮ ᱟᱹᱭᱠᱟᱹᱣᱟ, ᱚᱠᱚᱭ ᱪᱚ ᱟᱭᱟᱜ ᱢᱚᱱ ᱞᱮᱠᱟᱱ ᱜᱟᱛᱮ ᱠᱩᱲᱤ ᱟᱫᱚᱭ ᱧᱟᱢ ᱠᱮᱫᱮᱭᱟ, ᱡᱮ ᱪᱮᱫ ᱛᱮ ᱟᱞᱮ ᱨᱮᱱ ᱱᱩᱠᱩᱧ ᱧᱮᱞ ᱦᱚᱪᱚᱭᱟ᱾ ᱚᱱᱟ ᱞᱚᱴᱟ ᱨᱮᱢᱟ ᱪᱮᱫ ᱦᱚᱸ ᱵᱟᱹᱱᱩᱜᱼᱟ, ᱮᱠᱮᱱ ᱫᱟᱜ ᱢᱮᱱᱟᱜᱼᱟ᱾ ᱥᱮ ᱡᱟᱦᱟᱱᱟᱜ ᱢᱮᱱᱟᱜᱼᱟ ᱜᱚ? ᱢᱟᱥᱮ ᱞᱟᱹᱭ ᱯᱮ ᱵᱟᱵᱟ ᱠᱚ᱾ ᱥᱤᱸᱫᱽᱨᱟᱹ ᱫᱟᱱ ᱥᱚᱢᱚᱭ ᱚᱱᱟᱨᱮ ᱢᱮᱱᱟᱜᱼᱟ᱾ ᱪᱮᱫ ᱢᱮᱱᱟᱜᱼᱟ? ᱩᱞ ᱥᱟᱠᱟᱢ, ᱩᱞ ᱰᱟᱹᱨ, ᱚᱱᱟ ᱯᱮᱨᱮᱡ ᱞᱚᱴᱟ ᱫᱟᱜ ᱨᱮ᱾ ᱟᱫᱚ ᱪᱮᱫᱟᱜ ᱢᱮᱱᱟᱜᱼᱟ ᱚᱱᱟ? ᱚᱱᱟᱛᱮ ᱮᱠᱮᱱ ᱞᱚᱴᱟ ᱜᱮ ᱛᱟᱦᱮᱸ ᱫᱚ, ᱚᱱᱟ ᱛᱮᱜᱮ ᱠᱟᱹᱴᱤ ᱛᱮ ᱠᱷᱟᱭᱚᱜ ᱜᱮᱭᱟ, ᱱᱚᱝᱠᱟᱭ ᱛᱩᱲᱠᱩᱡ ᱠᱮᱭᱟ ᱟᱨᱮ ᱪᱷᱤᱴᱠᱟᱹᱣ ᱠᱮᱭᱟ᱾ ᱢᱮᱱᱠᱷᱟᱱ ᱩᱞ ᱥᱟᱠᱟᱢ ᱛᱮᱫᱚ ᱪᱮᱫᱟᱜ? ᱟᱫᱚ ᱱᱚᱜᱼᱚ ᱱᱚᱣᱟ ᱯᱮᱨᱮᱡ ᱞᱚᱴᱟ ᱫᱟᱜ ᱡᱚᱠᱷᱚᱱ ᱟᱯᱮ ᱜᱚᱜᱚ ᱠᱚᱯᱮ ᱵᱮᱣᱦᱟᱨᱟ, ᱟᱫᱚ ᱚᱱᱟᱨᱮ ᱤᱧ ᱫᱚ ᱱᱚᱣᱟᱧ ᱵᱮᱣᱦᱟᱨ ᱦᱚᱪᱚᱭᱮᱫ ᱵᱚᱱᱟ, ᱚᱱᱟ ᱛᱩᱞᱥᱤ ᱥᱟᱠᱟᱢ ᱟᱨ ᱵᱟᱦᱟ ᱫᱚ ᱚᱱᱟ ᱞᱚᱴᱟ ᱫᱟᱜ ᱨᱮ ᱥᱮ ᱵᱟᱹᱴᱤ ᱫᱟᱜ ᱨᱮᱵᱚᱱ ᱪᱟᱰᱚᱭᱟ ᱟᱨ ᱵᱚᱱ ᱡᱚᱦᱟᱨᱟ᱾ ᱪᱮᱫᱟᱜ ᱵᱚᱱ ᱡᱚᱦᱟᱨᱟ? ᱚᱱᱟ ᱞᱟᱜᱟᱣ ᱠᱟᱛᱮ ᱟᱵᱚ ᱫᱚ ᱵᱚᱸᱜᱟ ᱵᱩᱨᱩ ᱨᱮ ᱯᱟᱹᱛᱭᱟᱹᱣ ᱢᱮᱱᱟᱜ ᱛᱟᱵᱚᱱᱟ᱾ ᱛᱩᱞᱥᱤ ᱥᱟᱠᱟᱢ ᱥᱟᱶᱛᱮ ᱥᱟᱢᱚᱧᱡᱚᱥᱥᱚ ᱢᱮᱱᱟᱜᱼᱟ᱾ ᱚᱡᱷᱟ ᱜᱩᱨᱩ ᱫᱚ ᱚᱠᱟ ᱨᱮᱠᱚ ᱡᱟᱱᱟᱢ ᱞᱮᱱᱟ? ᱚᱱᱟ ᱛᱩᱞᱥᱤ ᱫᱟᱨᱮ ᱵᱩᱴᱟᱹ ᱨᱮ᱾ ᱚᱱᱟᱛᱮ ᱛᱮᱦᱮᱧ ᱛᱷᱟᱱ ᱵᱟᱛᱷᱟᱱ ᱛᱤᱱᱟᱹᱜ ᱢᱮᱱᱟᱜ ᱛᱟᱵᱚᱱᱟ, ᱡᱚᱛᱚ ᱨᱮᱜᱮ ᱛᱩᱞᱥᱤ ᱫᱟᱨᱮ ᱵᱚᱱ ᱫᱚᱦᱚᱭᱮᱫᱟ᱾ ᱥᱮ ᱪᱮᱫ ᱞᱮᱠᱟ ᱵᱟᱵᱟ? ᱥᱮ ᱡᱟᱦᱟᱱ ᱮᱴᱟᱜ ᱦᱮᱸᱥᱟᱜ ᱫᱟᱨᱮ ᱵᱟᱲᱮ ᱫᱟᱨᱮ ᱠᱚᱵᱚᱱ ᱫᱚᱦᱚᱭᱮᱫᱟ? ᱛᱩᱞᱥᱤ᱾ ᱟᱨ ᱚᱱᱟ ᱵᱟᱦᱟ ᱯᱮᱨᱮᱡ ᱞᱚᱴᱟ ᱫᱟᱜ ᱫᱚ ᱱᱩᱠᱩ ᱠᱩᱲᱤ ᱜᱤᱫᱽᱨᱟᱹ ᱜᱮᱠᱚ ᱵᱮᱣᱦᱟᱨᱟ᱾ ᱩᱱᱠᱩ ᱫᱚ ᱢᱮᱱᱥ ᱵᱮᱜᱚᱨ ᱛᱮ ᱥᱨᱤᱥᱴᱤ ᱵᱟᱝ ᱦᱩᱭ ᱫᱟᱲᱮᱭᱟᱠᱚᱣᱟ᱾ ᱵᱟᱦᱟ ᱥᱟᱶᱛᱮ ᱥᱟᱢᱚᱧᱡᱚᱥᱥᱚ ᱢᱮᱱᱟᱜᱼᱟ, ᱚᱱᱟᱛᱮ ᱚᱱᱟ ᱵᱟᱦᱟ ᱫᱚ ᱪᱟᱰᱚᱭ ᱦᱩᱭᱩᱜᱼᱟ᱾ ᱥᱮ ᱟᱞᱮ ᱵᱟᱵᱟ ᱠᱚᱞᱮ ᱵᱮᱣᱦᱟᱨ ᱫᱟ᱾ ᱟᱯᱮ ᱜᱚᱜᱚ ᱠᱚᱜᱮ, ᱟᱯᱮᱭᱟᱜ ᱚᱱᱟ ᱥᱢᱨᱤᱛᱤ ᱨᱩᱯ ᱠᱟᱱᱟ, ᱤᱛᱤᱦᱟᱥ ᱠᱟᱱᱟ᱾ ᱫᱤᱱ ᱨᱮ ᱟᱞᱮ ᱫᱚ ᱯᱮᱨᱮᱡ ᱞᱚᱴᱟ ᱫᱟᱜ ᱫᱚᱞᱮ ᱵᱮᱣᱦᱟᱨ ᱮᱫᱟ᱾ ᱦᱮᱱᱟᱝ ᱜᱮ ᱜᱩᱨᱩ ᱵᱚᱱ ᱟᱛᱟᱝ ᱟᱹᱜᱩ ᱠᱮᱫᱮ, ᱯᱮᱨᱮᱡ ᱞᱚᱴᱟ ᱫᱟᱜ ᱡᱚᱜᱽ ᱢᱟᱹᱡᱷᱤ ᱠᱤᱱ ᱠᱤᱱ ᱤᱫᱤ ᱠᱮᱫᱟ᱾ ᱵᱟᱹᱨᱭᱟᱹᱛᱚᱜ ᱡᱚᱠᱷᱚᱱ ᱵᱚᱱ ᱪᱟᱞᱟᱜᱼᱟ, ᱩᱱ ᱥᱚᱢᱚᱭ ᱯᱮᱨᱮᱡ ᱞᱚᱴᱟ ᱫᱟᱜ ᱟᱱᱛᱮ ᱡᱚᱜᱽ ᱢᱟᱹᱡᱷᱤ ᱠᱚ ᱟᱛᱟᱝ ᱟᱫᱮᱨ ᱵᱚᱱᱟ᱾ ᱱᱮᱜᱼᱮ ᱱᱤᱭᱟᱹ ᱠᱷᱮᱛᱨᱮ ᱨᱮᱜᱮ ᱯᱮᱨᱮᱡ ᱞᱚᱴᱟ ᱫᱟᱜ ᱵᱟᱵᱟ ᱡᱚᱱᱟ ᱫᱚᱞᱮ ᱵᱮᱣᱦᱟᱨ ᱮᱫᱟ, ᱟᱨ ᱵᱟᱫ ᱵᱟᱹᱠᱤ ᱠᱷᱟᱱ ᱫᱚ ᱡᱚᱛᱚ ᱠᱷᱮᱛᱨᱮ ᱨᱮ ᱛᱮᱦᱮᱧ ᱫᱚ ᱟᱯᱮ ᱜᱚᱜᱚ ᱦᱚᱲ ᱜᱮ᱾ ᱟᱫᱚ ᱪᱤᱠᱟ ᱢᱚᱱ ᱨᱮ ᱫᱤᱜᱫᱷᱟᱹ ᱵᱟᱝ ᱦᱮᱡ ᱟᱯᱮ ᱠᱟᱱᱟ? ᱥᱮ ᱢᱚᱱ ᱨᱮ ᱦᱤᱥᱠᱟᱹ ᱵᱟᱝ ᱦᱮᱡ ᱟᱯᱮ ᱠᱟᱱᱟ? ᱮᱴᱟᱜ ᱥᱮᱫ ᱛᱮ ᱵᱚᱱ ᱨᱚᱲ ᱞᱮᱠᱷᱟᱱ, ᱮᱱᱛᱮ ᱪᱟᱪᱟᱜ ᱪᱩᱣᱟᱹ ᱵᱟᱝ ᱨᱚᱲ ᱞᱮᱠᱷᱟᱱ ᱫᱚ ᱠᱤᱱᱛᱩ ᱵᱟᱝ ᱦᱩᱭᱩᱜᱼᱟ᱾ ᱢᱤᱥᱟᱹᱭ ᱵᱚᱭᱦᱟ ᱠᱚᱫᱚ ᱠᱚ ᱢᱮᱱᱟ ᱡᱤᱥᱩ ᱢᱟᱨᱟᱝ, ᱟᱨ ᱦᱚᱴᱚᱜ ᱨᱮ ᱢᱮᱱᱟᱜ ᱛᱟᱠᱚᱣᱟ ᱠᱨᱩᱥ ᱢᱟᱞᱟ᱾ ᱨᱟᱢ ᱵᱟᱵᱟ ᱦᱚᱲ ᱫᱚᱠᱚ ᱢᱮᱱᱟ ᱰᱚᱵᱚᱜ ᱥᱟᱶᱛᱮ ᱨᱟᱢ ᱨᱟᱢ, ᱟᱨᱦᱚᱸ ᱦᱚᱴᱚᱜ ᱨᱮ ᱢᱮᱱᱟᱜ ᱛᱟᱠᱚᱣᱟ ᱛᱩᱞᱥᱤ ᱢᱟᱞᱟ᱾ ᱥᱟᱯᱟ ᱦᱚᱲ ᱦᱚᱸ ᱢᱮᱱᱟᱜ ᱛᱟᱠᱚᱣᱟ ᱛᱩᱞᱥᱤ ᱢᱟᱞᱟ, ᱟᱨ ᱠᱚ ᱨᱚᱲᱟ ᱰᱚᱵᱚᱜ ᱥᱟᱶᱛᱮ ᱥᱚᱛᱛᱚ ᱨᱟᱢ᱾ ᱤᱥᱞᱟᱢ ᱥᱚᱢᱟᱡᱽ ᱨᱮᱱ ᱦᱚᱸᱠᱚ ᱢᱮᱱᱟ, "ᱟᱥᱥᱟᱞᱟᱢᱩ ᱟᱞᱟᱭᱠᱩᱢ ᱥᱟᱞᱟᱢ, ᱣᱟᱞᱟᱭᱠᱩᱢ ᱥᱟᱞᱟᱢ᱾" ᱦᱤᱱᱫᱩ ᱠᱚᱦᱚᱸ ᱠᱚ ᱢᱮᱱᱟ, "ᱨᱟᱢ ᱨᱟᱢ, ᱨᱟᱢ ᱨᱟᱢ ᱡᱤ᱾" ᱩᱱᱠᱩ ᱫᱚ ᱠᱨᱤᱥᱱᱚ ᱠᱟᱞᱤ, ᱤᱥᱞᱟᱢ ᱥᱚᱢᱟᱡᱽ ᱨᱮᱫᱚ ᱪᱟᱸᱫᱽ ᱛᱟᱨᱟ᱾ ᱤᱥᱟᱹᱭ ᱵᱚᱭᱦᱟ ᱨᱮᱱ ᱫᱚ ᱡᱤᱥᱩ, ᱠᱨᱩᱥ, ᱟᱨ ᱦᱟᱱᱠᱩ ᱫᱚ ᱚᱱᱟ ᱛᱩᱞᱥᱤ ᱢᱟᱞᱟ, ᱪᱚᱱᱫᱚᱱ ᱛᱤᱞᱟᱹᱠ᱾ ᱛᱚ ᱟᱢ ᱡᱮ ᱯᱨᱤᱛᱷᱤᱵᱤ ᱥᱚᱢᱟᱡᱽ ᱨᱮᱢ ᱡᱟᱱᱟᱢ ᱟᱠᱟᱱ, ᱟᱢᱟᱜ ᱫᱚ ᱪᱮᱫ ᱢᱮᱱᱟᱜᱼᱟ? ᱢᱟ ᱞᱟᱹᱭ ᱢᱮ᱾ ᱟᱫᱚ ᱩᱱᱤᱭᱟᱜ ᱫᱚᱢ ᱚᱠᱛᱟᱭᱮᱫᱟ, ᱟᱹᱰᱤ ᱦᱟᱨᱦᱟ ᱦᱚᱸᱢ ᱧᱮᱞ ᱮᱫᱟ, ᱜᱤᱫᱽᱨᱟᱹ ᱦᱚᱸ ᱠᱤᱨᱤᱧ ᱠᱟᱛᱮᱢ ᱦᱚᱨᱚᱜ ᱟᱭ ᱠᱟᱱᱟ, ᱟᱨ ᱟᱢ ᱫᱚᱢ ᱢᱮᱱᱫᱟ, "ᱟᱞᱮ ᱫᱚᱞᱮ ᱵᱤᱨᱢᱤᱱ ᱥᱚᱢᱟᱡᱽ ᱨᱮ, ᱚᱱᱟ ᱠᱚᱫᱚ ᱵᱟᱝ ᱜᱟᱱᱚᱜ ᱛᱟᱞᱮᱭᱟ᱾" ᱛᱟᱦᱞᱮ ᱪᱮᱫ ᱜᱟᱱᱚᱜ ᱛᱟᱢᱟ? ᱚᱱᱟ ᱱᱤᱛᱚᱜ ᱵᱮᱵᱚᱦᱟᱨ ᱦᱩᱭᱩᱜ ᱛᱟᱢᱟ᱾ ᱟᱨ ᱚᱱᱟ ᱡᱩᱫᱤ ᱵᱟᱢ ᱵᱮᱵᱚᱦᱟᱨ ᱞᱮᱠᱷᱟᱱ, ᱪᱮᱫ ᱨᱮᱭᱟᱜ ᱵᱤᱫᱤ, ᱪᱮᱫ ᱨᱮᱭᱟᱜ ᱢᱟᱨᱮ ᱦᱚᱨᱟ, ᱪᱮᱫ ᱨᱮᱭᱟᱜ ᱟᱢ ᱵᱚᱸᱜᱟ ᱵᱩᱨᱩ ᱫᱮᱵᱟ ᱥᱮᱵᱟ ᱠᱚᱣᱟ? ᱡᱟᱦᱟᱸ ᱥᱮᱫ ᱜᱮ ᱪᱟᱞᱟᱜ ᱢᱮ᱾ ᱟᱫᱚ ᱚᱱᱮ ᱚᱱᱟ ᱠᱟᱱ ᱜᱮᱭᱟ, ᱛᱮᱦᱮᱧ ᱟᱵᱚ ᱫᱚ ᱵᱚᱸᱜᱟ ᱵᱩᱨᱩ ᱨᱮ ᱯᱟᱹᱛᱭᱟᱹᱣ ᱢᱮᱱᱟᱜ ᱛᱟᱵᱚᱱ ᱛᱮ, ᱛᱮᱦᱮᱧ ᱫᱚ ᱡᱟᱦᱮᱨ ᱨᱮ ᱟᱨ ᱢᱟᱹᱡᱷᱤ ᱛᱷᱟᱱ ᱨᱮᱵᱚᱱ ᱫᱮᱵᱟ ᱥᱮᱵᱟᱭᱟ, ᱥᱮ ᱮᱴᱟᱜ ᱨᱮᱵᱚᱱ ᱫᱮᱵᱟ ᱥᱮᱵᱟᱭᱟ? ᱟᱨ ᱩᱱᱠᱩ ᱫᱚ ᱜᱤᱨᱡᱟᱹ ᱚᱲᱟᱜ, ᱯᱤᱭᱟᱹ ᱚᱲᱟᱜ, ᱟᱠᱚᱣᱟᱜ ᱛᱷᱟᱱ, ᱚᱠᱟ ᱟᱠᱚᱣᱟᱜ ᱢᱚᱱᱫᱤᱨ, ᱚᱱᱟ ᱨᱮ᱾ ᱟᱵᱚ ᱫᱚ ᱚᱱᱠᱟᱱᱟᱜ ᱢᱮᱱᱟᱜ ᱛᱟᱵᱚᱱᱟ? ᱛᱟᱦᱞᱮ ᱟᱵᱚᱣᱟᱜ ᱫᱚ ᱢᱮᱱᱟᱜᱼᱟ ᱚᱱᱟ ᱢᱟᱹᱡᱷᱤ ᱛᱷᱟᱱ ᱟᱨ ᱡᱟᱦᱮᱨ ᱛᱷᱟᱱ᱾ ᱛᱟᱦᱞᱮ ᱟᱵᱚ ᱛᱟᱞᱟᱨᱮ ᱢᱟᱹᱱᱫᱟᱹᱞᱤ ᱦᱚᱨᱚᱜ ᱨᱮᱭᱟᱜ ᱪᱚᱞ ᱢᱮᱱᱟᱜᱼᱟ, ᱥᱮ ᱞᱚᱠᱮᱴ ᱵᱚᱱ ᱵᱮᱣᱦᱟᱨ ᱮᱫᱟ? ᱛᱟᱦᱞᱮ ᱪᱮᱫ ᱞᱚᱠᱮᱴ ᱮᱢ ᱵᱮᱣᱦᱟᱨᱟ ᱟᱢ? ᱟᱢ ᱫᱚ ᱵᱮᱣᱦᱟᱨ ᱦᱩᱭᱩᱜ ᱛᱟᱢᱟ ᱚᱱᱟ ᱢᱟᱹᱡᱷᱤ ᱛᱷᱟᱱ ᱟᱨ ᱡᱟᱦᱮᱨ ᱛᱷᱟᱱ ᱞᱚᱠᱮᱴ᱾ ᱱᱚᱣᱟ ᱦᱚᱨᱚᱜ ᱠᱟᱛᱮ ᱡᱩᱫᱤ ᱟᱢᱮᱢ ᱫᱚᱦᱚᱭᱮᱫ ᱛᱟᱦᱮᱱᱟ, ᱛᱟᱦᱞᱮ ᱱᱚᱣᱟ ᱵᱚᱱ ᱧᱮᱞ ᱞᱮᱜᱮ, ᱥᱟᱹᱨᱤ ᱥᱮ ᱱᱟᱥᱮ, ᱱᱚᱣᱟ ᱫᱚ ᱡᱩᱛᱩᱜ ᱠᱟᱱᱟ ᱥᱮ ᱵᱟᱝ ᱡᱩᱛᱩᱜ ᱠᱟᱱᱟ᱾ ᱜᱩᱨᱩ ᱵᱟᱵᱟᱭ ᱞᱟᱹᱭᱮᱫ ᱠᱟᱱ, ᱟᱫᱚ ᱫᱤᱥᱚᱢ ᱦᱚᱲ ᱫᱚ ᱪᱮᱫ ᱠᱚ ᱢᱮᱛᱟᱣ ᱵᱚᱱᱟ? ᱯᱩᱱᱭᱟ ᱠᱩᱲᱤ ᱠᱚ ᱥᱟᱦᱮᱵ ᱠᱟᱱᱟ᱾ ᱚᱯᱷᱤᱥ ᱨᱮᱫᱚ ᱚᱠᱚᱭ ᱦᱚᱸ ᱵᱟᱭ ᱰᱚᱵᱚᱜ ᱡᱚᱦᱟᱨ ᱦᱚᱪᱚᱣᱟᱢᱟ᱾ ᱥᱟᱦᱮᱵ ᱞᱮᱱᱠᱷᱟᱱ ᱫᱚ ᱪᱮᱫ ᱠᱚ ᱪᱤᱠᱟᱹᱭᱟ? ᱱᱚᱣᱟ ᱛᱤ ᱠᱚ ᱞᱟᱦᱟᱭᱟ ᱥᱮ ᱪᱮᱫ ᱞᱮᱠᱟ? ᱮᱱᱛᱮ ᱚᱞᱚᱜ ᱦᱩᱭᱩᱜ ᱛᱟᱭᱟ ᱛᱚ, ᱥᱟᱦᱮᱵ ᱫᱚᱠᱚ ᱚᱞᱟ᱾ ᱟᱫᱚ ᱚᱞ ᱞᱮᱠᱷᱟᱱ ᱛᱤ ᱞᱟᱦᱟᱭᱟ᱾ ᱟᱨ ᱛᱤ ᱞᱟᱦᱟ ᱞᱮᱠᱷᱟᱱ ᱟᱵᱚ ᱢᱟᱨᱮ ᱦᱚᱨᱟ ᱨᱮᱱᱟᱜ ᱱᱤᱭᱚᱢ ᱫᱚ ᱦᱩᱭᱩᱜ ᱠᱟᱱᱟ ᱠᱷᱚᱫᱟ ᱨᱮᱭᱟᱜ᱾ ᱠᱷᱚᱫᱟ ᱛᱟᱭᱚᱢ ᱠᱚ ᱩᱢᱠᱟᱹᱜᱼᱟ ᱥᱮ ᱵᱟᱠᱚ ᱩᱢᱠᱟᱹᱜᱼᱟ? ᱠᱤᱫᱤᱧ ᱠᱟᱴᱠᱚᱢ ᱪᱚᱝ, ᱯᱟᱱ ᱪᱚᱝ, ᱥᱮ ᱪᱮᱫ ᱞᱮᱠᱟ ᱪᱚᱝ ᱠᱟᱱ᱾ ᱦᱮᱸ, ᱛᱟᱦᱞᱮ ᱚᱱᱟ ᱡᱩᱫᱤ ᱩᱱᱤ ᱢᱤᱫ ᱦᱚᱲᱮ ᱠᱷᱚᱫᱟᱭᱮᱱᱟ, ᱩᱱᱤ ᱵᱚᱫᱚᱞ ᱛᱮ ᱦᱟᱹᱱᱤ ᱩᱢᱠᱟᱹᱭ ᱦᱟᱛᱟᱣᱟ᱾ ᱱᱚᱣᱟ ᱡᱩᱜᱽ ᱨᱮ, ᱮᱥᱮᱞ ᱢᱟᱨᱥᱟᱞ ᱡᱩᱜᱽ ᱨᱮ, ᱥᱤᱠᱠᱷᱤᱛᱚ ᱯᱚᱨᱤᱵᱮᱥ ᱨᱮ ᱠᱷᱚᱫᱟ ᱚᱠᱚᱭ ᱦᱚᱸ ᱵᱟᱠᱚ ᱨᱮᱵᱮᱱ ᱠᱟᱱᱟ᱾ ᱟᱨ ᱥᱤᱠᱟᱹᱨ ᱦᱚᱸ ᱚᱠᱚᱭ ᱦᱚᱸ ᱵᱟᱠᱚ ᱨᱮᱵᱮᱱ ᱠᱟᱱᱟ᱾ ᱥᱮ ᱠᱚ ᱨᱮᱵᱮᱱ ᱠᱟᱱᱟ ᱜᱚᱜᱚ? ᱵᱟᱵᱟ ᱠᱚ ᱢᱮᱱᱫᱟ, "ᱚᱠᱚᱭ ᱚᱱᱟ ᱡᱤᱣᱮᱫ ᱦᱟᱨᱛᱟ ᱞᱚ ᱜᱤᱰᱤ ᱠᱟᱜᱼᱟ?" ᱦᱮᱸ? ᱚᱱᱟ ᱵᱟᱝᱠᱷᱟᱱ ᱛᱟᱦᱞᱮ ᱦᱚᱲ ᱫᱚ ᱵᱟᱹᱧ ᱞᱮᱠᱷᱟᱜᱼᱟ᱾ ᱱᱚᱛᱮ ᱜᱚᱜᱚ ᱠᱚ ᱦᱚᱸ ᱢᱮᱱᱫᱟ, "ᱥᱟᱞᱟ ᱩᱱᱟᱹᱜ ᱦᱚᱲᱢᱚ ᱠᱚ ᱯᱷᱤᱴ ᱯᱷᱟᱴ ᱜᱮᱛᱤᱧᱟ, ᱮᱥᱮᱞ ᱢᱟᱨᱥᱟᱞ ᱥᱟᱞᱟ ᱫᱤᱠᱩ ᱞᱮᱠᱟᱧ ᱧᱮᱞᱚᱜ ᱠᱟᱱᱟ, ᱟᱨ ᱚᱱᱟᱧ ᱦᱮᱸᱫᱮ ᱜᱤᱰᱤ ᱠᱟᱹᱛᱤᱧᱟ, ᱩᱱᱟᱹᱜ ᱠᱟᱹᱴᱤᱡ ᱤᱧ ᱞᱮᱠᱷᱟᱜᱼᱟ᱾ ᱟᱨ ᱤᱧ ᱚᱯᱷᱤᱥᱟᱨ ᱠᱟᱛᱮ ᱩᱱᱠᱩ ᱯᱟᱱᱛᱮ ᱨᱮᱧ ᱫᱩᱲᱩᱵ ᱠᱚᱣᱟ, ᱟᱨ ᱤᱧᱟᱹᱜ ᱫᱚ ᱛᱤᱨᱮ ᱠᱷᱚᱫᱟ ᱠᱚ ᱧᱮᱞᱟ, ᱠᱚᱲᱟᱢ ᱨᱮ ᱠᱷᱚᱫᱟ ᱠᱚ ᱧᱮᱞᱟ᱾ ᱥᱟᱦᱮᱵ ᱦᱩᱭ ᱠᱟᱛᱮ ᱩᱱᱟᱹᱜ ᱞᱟᱛᱟᱨᱤᱧ ᱯᱷᱮᱰᱚᱜᱼᱟ? ᱵᱟᱝ, ᱛᱤᱥ ᱨᱮᱦᱚᱸ ᱵᱟᱹᱧ ᱠᱚᱨᱟᱣᱟ᱾" ᱛᱟᱦᱞᱮ ᱪᱮᱫ ᱪᱤᱠᱟᱹᱭ ᱦᱩᱭᱩᱜᱼᱟ ᱱᱤᱛᱚᱜ? ᱨᱮᱵᱮᱱ ᱢᱟ ᱵᱟᱠᱚ ᱨᱮᱵᱮᱱ ᱠᱟᱱ᱾ ᱡᱚᱡᱚᱢ ᱛᱤ ᱨᱮ ᱛᱤᱦᱤᱧ ᱫᱩᱠ ᱠᱚᱥᱴᱚ ᱥᱟᱦᱟᱣ ᱠᱟᱛᱮ ᱢᱟᱹᱡᱷᱤ ᱛᱷᱟᱱ ᱜᱚᱲᱟᱱ ᱵᱟᱵᱟ ᱠᱚᱫᱚ ᱠᱷᱚᱫᱟᱜ ᱛᱟᱵᱚᱱ ᱯᱮ᱾ ᱠᱷᱚᱫᱟᱜ ᱯᱮ ᱥᱮ ᱵᱟᱝ? ᱢᱟ ᱜᱚᱜᱚ ᱞᱟᱹᱭ ᱯᱮ᱾ ᱥᱟᱢᱱᱟ ᱥᱟᱢᱱᱤ ᱵᱚᱱ ᱜᱟᱞᱢᱟᱨᱟᱣᱟ᱾ ᱱᱚᱣᱟ ᱡᱩᱫᱤᱢ ᱠᱷᱚᱫᱟᱭᱮᱱᱟ, ᱢᱮᱱᱠᱷᱟᱱ ᱛᱟᱦᱞᱮ ᱟᱢ ᱵᱤᱱᱫᱤᱱ ᱥᱚᱢᱟᱡᱽ ᱨᱮᱱ ᱠᱟᱱᱟᱢ ᱟᱨ ᱵᱟᱠᱷᱟᱱ ᱫᱚᱢ ᱵᱟᱝ ᱠᱟᱱᱟ᱾ ᱢᱟ ᱟᱫᱚ ᱯᱮ ᱠᱷᱚᱫᱟᱜᱼᱟ ᱥᱮ ᱵᱟᱯᱮ ᱠᱷᱚᱫᱟᱜᱼᱟ? ᱚᱠᱚᱭ ᱠᱷᱚᱫᱟᱜᱼᱟ? ᱛᱟᱦᱞᱮ ᱱᱚᱣᱟ ᱡᱩᱫᱤ ᱵᱟᱯᱮ ᱨᱮᱵᱮᱱ ᱠᱷᱟᱡ, ᱛᱟᱦᱞᱮ ᱮᱴᱟᱜ ᱥᱮᱫ ᱠᱷᱚᱱ ᱠᱚᱭᱚᱜ ᱞᱟᱹᱜᱤᱫ ᱤᱥᱞᱟᱢ ᱥᱚᱢᱟᱡᱽ ᱥᱮᱫ ᱢᱤᱫ ᱥᱚᱱᱱᱚᱛ ᱠᱟᱛᱮ ᱩᱱᱠᱩ ᱤᱥᱞᱟᱢ ᱥᱚᱢᱟᱡᱽ ᱫᱷᱚᱨᱢᱚ ᱠᱚ ᱯᱟᱞᱚᱱᱮᱫ ᱠᱟᱱᱟ᱾ ᱪᱮᱫᱟᱜ? ᱦᱚᱸ, ᱩᱱᱠᱩ ᱫᱚ ᱫᱷᱚᱨᱚᱢ ᱠᱚ ᱡᱚᱜᱟᱣ ᱫᱟᱲᱮᱭᱟᱜᱼᱟ ᱢᱤᱫ ᱚᱝᱥᱚ ᱜᱮᱫ ᱠᱟᱛᱮ, ᱟᱨ ᱟᱵᱚ ᱫᱚ ᱚᱱᱟ ᱞᱩᱲᱟᱹ ᱨᱮ ᱚᱱᱟ ᱢᱟᱹᱡᱷᱤ ᱛᱷᱟᱱ ᱜᱚᱲᱟᱝ ᱠᱷᱚᱫᱟ ᱫᱚ ᱟᱹᱰᱤ ᱥᱟᱭᱠᱟ ᱛᱮᱢ ᱟᱹᱭᱠᱟᱹᱣ ᱮᱫᱟ᱾ ᱚᱱᱠᱟ ᱛᱮᱢ ᱢᱮᱱᱫᱟ, ᱟᱞᱮᱭᱟᱜ ᱵᱤᱱᱫᱤᱱ ᱥᱚᱢᱟᱡᱽ ᱦᱚᱲ ᱡᱟᱹᱛ ᱫᱚᱞᱮ ᱪᱟᱵᱟᱭᱮᱱᱟ᱾ ᱟᱢ ᱩᱱᱟᱹᱜ ᱛᱮ ᱛᱮᱦᱮᱧ ᱪᱟᱵᱟᱜ ᱠᱟᱱᱟ᱾ ᱡᱟᱱᱟᱢ ᱵᱟᱞᱮ ᱠᱷᱚᱱ, ᱢᱟᱭᱟᱢ ᱪᱮᱛᱟᱱ ᱠᱷᱚᱱ ᱛᱮᱦᱮᱧ ᱫᱚ ᱟᱢ ᱜᱤᱫᱟᱹᱨ ᱯᱤᱫᱟᱹᱨᱮᱢ ᱦᱟᱨᱟ ᱵᱩᱨᱩ ᱤᱫᱤᱭᱟ᱾ ᱪᱮᱠᱟ ᱩᱱᱤ ᱫᱚ ᱛᱟᱞᱟ ᱰᱟᱨᱦᱟ ᱨᱮ ᱜᱤᱰᱤ ᱠᱟᱭ ᱞᱟᱹᱜᱤᱫ, ᱥᱮ ᱩᱱᱤ ᱫᱚ ᱡᱤᱭᱚᱱ ᱰᱟᱦᱟᱨ ᱦᱚᱨ ᱨᱮ ᱞᱤᱵᱟᱹᱫ ᱜᱚᱡ ᱠᱟᱭ ᱞᱟᱹᱜᱤᱫ? ᱩᱱᱤ ᱢᱟᱢ ᱵᱮᱱᱟᱣ ᱮᱫᱮ ᱠᱟᱱ, ᱤᱧ ᱨᱮᱱ ᱦᱚᱲ ᱡᱟᱛᱮ ᱫᱤᱥᱚᱢ ᱥᱚᱢᱟᱡᱽ ᱨᱮ ᱢᱤᱫᱴᱮᱱ ᱦᱚᱲ ᱞᱮᱠᱟ ᱦᱚᱲ ᱡᱟᱛᱮ ᱦᱩᱭᱩᱜ᱾ ᱟᱫᱚ ᱚᱠᱟ ᱞᱮᱠᱟᱱ ᱦᱚᱲᱮᱢ ᱵᱮᱱᱟᱣᱮᱭᱟ? ᱟᱢ ᱞᱮᱠᱟ ᱥᱮ ᱩᱱᱠᱩ ᱞᱮᱠᱟ? ᱟᱢ ᱚᱠᱟ ᱢᱟᱭᱟᱢ ᱨᱮᱱ ᱠᱟᱱᱟᱢ, ᱚᱠᱟ ᱵᱚᱸᱥ ᱵᱤᱫᱟᱹ ᱨᱮᱱ ᱠᱟᱱᱟᱢ, ᱚᱱᱠᱟ ᱵᱮᱱᱟᱣ ᱩᱰᱩᱠ ᱠᱟᱭ ᱢᱮ, ᱛᱚᱵᱮ ᱥᱮ ᱚᱨᱤᱡᱤᱱᱟᱞ ᱩᱱᱤ ᱫᱚᱭ ᱛᱟᱦᱮᱱᱟ᱾ ᱟᱨ ᱵᱟᱠᱷᱟᱱ ᱚᱱᱟ ᱢᱩᱨᱢᱩ ᱴᱩᱰᱩ ᱦᱚᱸ ᱵᱟᱫ ᱠᱟᱜ ᱢᱮ᱾ ᱦᱟᱱᱛᱮ ᱢᱮᱭᱟᱜ ᱢᱮ, ᱠᱷᱟᱛᱩᱱᱚᱜ ᱢᱮ, ᱟᱨ ᱵᱟᱠᱷᱟᱱ ᱱᱟᱛᱮ ᱦᱚᱸ ᱨᱟᱭᱚᱜ ᱢᱮ, ᱯᱨᱚᱥᱟᱫᱚᱜ ᱢᱮ᱾ ᱛᱟᱦᱞᱮ ᱢᱟ ᱟᱢ ᱩᱱᱱᱚᱛᱤᱭᱮᱱᱟ, ᱰᱮᱵᱷᱞᱚᱯ ᱮᱱᱟ᱾ ᱟᱫᱚ ᱚᱱᱟᱛᱮᱧ ᱢᱮᱱᱫᱟ, ᱜᱚᱜᱚ ᱠᱚ, ᱛᱤᱦᱤᱧ ᱟᱯᱮ ᱱᱚᱣᱟ ᱠᱟᱹᱢᱤ ᱛᱮᱜᱮ ᱦᱩᱭᱩᱜ ᱛᱟᱯᱮᱭᱟ᱾ ᱟᱨ ᱡᱩᱫᱤ ᱵᱟᱯᱮ ᱠᱟᱹᱢᱤ ᱞᱮᱠᱷᱟᱱ, ᱚᱲᱟᱜ ᱨᱮ ᱚᱱᱟ ᱛᱷᱟᱱ ᱵᱟᱛᱟᱱ ᱟᱨ ᱪᱮᱫ ᱠᱚ ᱢᱮᱱᱟᱜᱼᱟ, ᱚᱱᱟ ᱢᱤᱫᱴᱮᱱ ᱦᱚᱸ ᱵᱟᱵᱚᱱ ᱫᱚᱦᱚᱭᱟ᱾ ᱵᱟᱝᱠᱚ ᱥᱚᱢᱟᱡᱽ ᱥᱩᱥᱟᱹᱨᱤᱭᱟᱹ ᱠᱚ ᱩᱰᱩᱠ ᱠᱟᱱ ᱛᱟᱵᱚᱱ᱾ ᱟᱵᱚ ᱛᱟᱞᱟᱨᱮ ᱢᱮᱱᱟᱜ ᱠᱚᱣᱟ ᱟᱥᱮᱠᱟ, ᱟᱵᱚ ᱛᱟᱞᱟᱨᱮ ᱢᱮᱱᱟᱜ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱟᱵᱚ ᱛᱟᱞᱟᱨᱮ ᱢᱮᱱᱟᱜ ᱠᱚᱣᱟ ᱥᱮᱸᱜᱮᱞ ᱚᱵᱷᱤᱡᱟᱱ, ᱟᱵᱚ ᱛᱟᱞᱟᱨᱮ ᱢᱮᱱᱟᱜ ᱠᱚᱣᱟ ᱦᱚᱲ ᱥᱚᱢᱟᱡᱽ, ᱟᱵᱚ ᱛᱟᱞᱟᱨᱮ ᱟᱨᱦᱚᱸ ᱢᱮᱱᱟᱜ ᱠᱚᱣᱟ ᱟᱭᱢᱟ ᱨᱚᱠᱚᱢ ᱥᱚᱢᱚᱱᱵᱚᱭ ᱠᱚᱢᱤᱴᱤ᱾ ᱛᱟᱦᱞᱮ ᱡᱩᱜᱽ ᱡᱩᱜᱽ ᱫᱷᱚᱨᱮ ᱛᱤᱦᱤᱧ ᱱᱚᱜᱼᱚᱭ ᱡᱮ ᱦᱚᱲ ᱪᱮᱛᱟᱱ ᱨᱮ ᱱᱚᱝᱠᱟᱱᱟᱜ ᱚᱨᱜᱟᱱᱟᱭᱤᱡᱽ ᱠᱚ ᱪᱟᱞᱟᱣ ᱟᱹᱜᱩᱭᱮᱫ ᱠᱟᱱ, ᱪᱮᱠᱟᱭ ᱞᱟᱹᱜᱤᱫ? ᱦᱚᱲ ᱵᱟᱧᱪᱟᱜ ᱞᱟᱹᱜᱤᱫ᱾ ᱟᱫᱚ ᱦᱚᱲ ᱵᱚᱱ ᱵᱟᱧᱪᱟᱜ ᱠᱟᱱᱟ ᱥᱮᱵᱚᱱ ᱠᱷᱟᱱᱛᱤᱜ ᱠᱟᱱᱟ? ᱠᱷᱟᱱᱛᱤ ᱪᱟᱵᱟᱜ ᱠᱟᱱᱟ᱾ ᱟᱵᱚ ᱛᱮ ᱛᱮᱦᱮᱧ ᱫᱚ ᱛᱤᱸᱜᱩ ᱴᱟᱨᱦᱟᱣ ᱦᱩᱭᱩᱜ ᱛᱟᱵᱚᱱᱟ᱾ ᱟᱵᱚ ᱛᱮ ᱟᱵᱚᱣᱟᱜ ᱢᱮᱫ ᱢᱟᱨᱥᱟᱞ ᱠᱟᱛᱮ ᱛᱮᱦᱮᱧ ᱫᱚ ᱛᱟᱲᱟᱢ ᱦᱩᱭᱩᱜ ᱛᱟᱵᱚᱱᱟ᱾ ᱚᱠᱟ ᱦᱚᱨ ᱰᱟᱦᱟᱨ ᱛᱮᱵᱚᱱ ᱛᱟᱲᱟᱢ ᱞᱮᱠᱷᱟᱡ ᱡᱟᱛᱮ ᱟᱞᱚᱵᱚᱱ ᱛᱟᱹᱠᱤᱡᱚᱜ, ᱟᱞᱚᱵᱚᱱ ᱵᱟᱜᱚᱜ᱾ ᱛᱟᱦᱞᱮ ᱟᱫᱚ ᱵᱩᱡᱷᱟᱹᱜ ᱠᱟᱱ ᱜᱮᱭᱟ ᱜᱚᱜᱚ ᱠᱚ, ᱥᱮ ᱵᱟᱹᱲᱤᱡ ᱜᱤᱧ ᱨᱚᱲᱮᱫ ᱠᱷᱟᱱ ᱫᱚ ᱞᱟᱹᱭ ᱯᱮ᱾ ᱥᱟᱢᱱᱟ ᱵᱷᱤᱱᱟᱨᱟᱧ ᱢᱮᱱ ᱟᱠᱟᱫ, ᱥᱟᱢᱱᱟ ᱥᱮᱫ ᱜᱮ ᱛᱤᱦᱤᱧ ᱫᱚᱵᱚᱱ ᱡᱷᱚᱜᱽᱲᱟ ᱞᱮᱱ ᱜᱮ, ᱡᱷᱚᱜᱽᱲᱟ ᱠᱟᱛᱮ ᱟᱵᱚᱣᱟᱜ ᱥᱚᱢᱟᱡᱽ ᱵᱚᱱ ᱥᱩᱥᱟᱹᱨᱟ᱾ ᱟᱪᱪᱷᱟ, ᱟᱫᱚ ᱜᱚᱜᱚ ᱠᱚ, ᱱᱚᱜᱼᱚᱭ ᱚᱠᱟ ᱯᱮᱨᱮᱡ ᱞᱚᱴᱟ ᱫᱟᱜ ᱨᱮᱭᱟᱜ ᱤᱧ ᱞᱟᱹᱭ ᱠᱮᱫ, ᱱᱚᱣᱟ ᱫᱚᱯᱮ ᱵᱩᱡᱷᱟᱹᱣ ᱠᱮᱫᱟ ᱥᱮ ᱵᱟᱯᱮ ᱵᱩᱡᱷᱟᱹᱣ ᱞᱮᱫᱟ? ᱵᱟᱯᱮ ᱵᱩᱡᱷᱟᱹᱣ ᱠᱮᱫ ᱠᱷᱟᱡ ᱛᱤ ᱛᱩᱞ ᱛᱟᱵᱚᱱ ᱯᱮ ᱢᱟᱥᱮ᱾ ᱟᱪᱪᱷᱟ, ᱟᱨ ᱵᱟᱯᱮ ᱵᱩᱡᱷᱟᱹᱣ ᱟᱠᱟᱫ ᱠᱷᱟᱡ ᱛᱟᱦᱞᱮ ᱱᱚᱣᱟᱧ ᱫᱚᱦᱚ ᱠᱟᱜᱼᱟ, ᱤᱱᱟᱹᱜᱤᱧ ᱢᱚᱠᱚᱧ ᱫᱟ᱾ ᱢᱟ ᱫᱩᱲᱩᱵ ᱠᱚᱜ ᱯᱮ᱾ ᱯᱮᱨᱮᱡ ᱞᱚᱴᱟ ᱫᱟᱜ ᱟᱱᱛᱮ ᱛᱮᱦᱮᱧ ᱡᱮ ᱱᱚᱜᱼᱚᱭ ᱜᱚᱜᱚ ᱠᱚ ᱟᱯᱮ ᱯᱮ ᱵᱮᱣᱦᱟᱨᱮᱫ ᱠᱟᱱ, ᱚᱱᱟ ᱨᱮᱭᱟᱜ ᱢᱩᱞ ᱵᱷᱮᱫ ᱫᱚ ᱦᱩᱭᱩᱜ ᱠᱟᱱᱟ, ᱛᱮᱦᱮᱧ ᱟᱵᱚ ᱫᱚ ᱵᱚᱸᱜᱟ ᱵᱩᱨᱩᱣᱟᱱ ᱦᱚᱲ ᱠᱟᱱᱟ ᱵᱚᱱ᱾ ᱡᱚᱛᱚ ᱦᱚᱲ ᱚᱲᱟᱜ ᱨᱮ ᱛᱩᱞᱥᱤ ᱫᱟᱨᱮ ᱥᱮ ᱛᱷᱟᱱ ᱵᱟᱛᱷᱟᱱ ᱢᱮᱱᱟᱜ ᱛᱟᱵᱚᱱᱟ ᱵᱷᱤᱛᱟᱹᱨ ᱵᱟᱦᱮᱨ᱾ ᱟᱨ ᱱᱩᱠᱩ ᱟᱵᱚᱨᱮᱱ ᱟᱹᱠᱤᱞᱟᱱ ᱜᱩᱨᱩ, ᱫᱤᱥ ᱦᱩᱫᱤᱥᱟᱱ ᱜᱩᱨᱩ ᱠᱚᱫᱚ ᱱᱚᱨᱥᱤᱝ ᱜᱩᱨᱩ ᱫᱚ ᱚᱱᱟ ᱛᱩᱞᱥᱤ ᱯᱤᱸᱰ, ᱛᱩᱞᱥᱤ ᱫᱟᱨᱮ ᱞᱟᱛᱟᱨ ᱨᱮᱭ ᱡᱟᱱᱟᱢ ᱞᱮᱱᱟ᱾ ᱰᱚᱢᱨᱩ ᱜᱩᱨᱩ ᱨᱮᱱ ᱟᱯᱟᱛ ᱛᱮᱫ ᱦᱩᱭᱩᱜ ᱠᱟᱱᱟ ᱱᱚᱨᱥᱤᱝ ᱜᱩᱨᱩ᱾ ᱚᱱᱟᱛᱮ ᱛᱤᱦᱤᱧ ᱛᱤᱱᱟᱹᱜ ᱜᱩᱨᱩ ᱢᱮᱱᱟᱜ ᱠᱚᱣᱟ, ᱚᱱᱟ ᱛᱷᱟᱱ ᱨᱮ ᱡᱟᱭᱜᱟ ᱨᱮᱫᱚ ᱛᱩᱞᱥᱤ ᱫᱟᱨᱮ ᱠᱚ ᱨᱚᱦᱚᱭᱟ᱾ ᱦᱮᱸ, ᱢᱟ, ᱩᱥᱟᱹᱨᱟᱭ ᱢᱮ ᱱᱚᱛᱮ᱾ ᱟᱪᱪᱷᱟ, ᱱᱚᱣᱟ ᱯᱮᱨᱮᱡ ᱞᱚᱴᱟ ᱫᱟᱜ ᱨᱮᱭᱟᱜ ᱵᱚᱱ ᱵᱩᱡᱷᱟᱹᱣ ᱠᱮᱫᱟ ᱥᱮ ᱵᱟᱯᱮ ᱵᱩᱡᱷᱟᱹᱣ ᱞᱮᱫᱟ? ᱵᱟᱵᱟ ᱠᱚ ᱢᱟᱥᱮ, ᱟᱪᱪᱷᱟ, ᱟᱯᱮ ᱱᱚᱣᱟ ᱡᱩᱠᱛᱤ ᱴᱷᱤᱠ ᱥᱮ ᱵᱮᱴᱷᱤᱠ? ᱢᱟᱥᱮ ᱞᱟᱹᱭ ᱛᱟᱵᱚᱱ ᱯᱮ᱾ ᱮᱱᱛᱮ ᱵᱟᱯᱮ ᱨᱚᱲ ᱞᱮᱠᱷᱟᱱ ᱫᱚ ᱤᱧ ᱦᱚᱸ ᱪᱤᱠᱟᱹᱛᱤᱧ ᱞᱟᱹᱭᱟ? ᱵᱟᱝ ᱫᱚ ᱥᱟᱹᱨᱤᱧ ᱞᱟᱹᱭᱮᱫ ᱠᱟᱱᱟ, ᱵᱟᱝ ᱫᱚ ᱟᱹᱣᱲᱤ ᱜᱤᱧ ᱞᱟᱹᱭᱮᱫ ᱠᱟᱱᱟ᱾ ᱟᱫᱚ ᱱᱚᱜᱼᱚ ᱱᱚᱝᱠᱟ ᱜᱟᱞᱢᱟᱨᱟᱣ ᱞᱮᱠᱷᱟᱱ ᱢᱚᱡᱽ ᱵᱩᱡᱷᱟᱹᱜᱼᱟ, ᱟᱨ ᱵᱟᱠᱷᱟᱡ ᱫᱚ ᱢᱟ ᱟᱸᱡᱚᱢ ᱠᱟᱱ ᱜᱤᱭᱟᱹᱧ, ᱟᱸᱡᱚᱢ ᱫᱚᱧ ᱟᱸᱡᱚᱢ ᱠᱟᱱ ᱜᱮᱭᱟ, ᱢᱮᱱᱛᱮᱧ ᱡᱟᱹᱯᱤᱫ ᱟᱠᱟᱫᱟ᱾ ᱢᱤᱱᱟᱹᱧ ᱜᱮ ᱪᱚᱧ ᱫᱩᱲᱩᱵ ᱟᱠᱟᱱᱟ᱾ ᱟᱫᱚ ᱚᱱᱮ ᱚᱱᱠᱟ ᱦᱮᱱᱟᱜ ᱜᱩᱨᱩ ᱵᱟᱵᱟ ᱪᱮᱫ ᱞᱮᱠᱟ ᱢᱚᱡᱽ ᱟᱨ ᱱᱟᱯᱟᱭ ᱛᱮᱦᱮᱧ ᱫᱚᱵᱚᱱ ᱫᱟᱨᱟᱢ ᱟᱹᱜᱩ ᱠᱮᱫᱮᱭᱟ᱾ ᱮᱱ ᱨᱮᱦᱚᱸ ᱢᱚᱡᱽ ᱫᱚ ᱵᱟᱝ ᱦᱩᱭ ᱞᱮᱱᱟ᱾ ᱪᱮᱫᱟᱜ ᱵᱟᱝ ᱦᱩᱭ ᱞᱮᱱᱟ? ᱱᱚᱣᱟ ᱨᱮᱭᱟᱜ ᱵᱷᱮᱫ ᱜᱮ ᱟᱵᱚ ᱫᱚ ᱵᱟᱵᱚᱱ ᱵᱩᱡᱷᱟᱹᱣ ᱠᱟᱫᱟ ᱟᱨ ᱚᱱᱠᱟᱱᱟᱜ ᱵᱟᱵᱚᱱ ᱜᱟᱞᱢᱟᱨᱟᱣ ᱠᱟᱫ ᱛᱮ ᱛᱮᱦᱮᱧ ᱫᱚ ᱜᱩᱨᱩ ᱵᱟᱵᱟ ᱫᱚ ᱦᱟᱭᱛᱟ ᱦᱚᱭᱛᱳ ᱵᱚᱱ ᱫᱟᱨᱟᱢ ᱟᱹᱜᱩ ᱠᱮᱫᱮᱭᱟ᱾ ᱡᱩᱫᱤ ᱱᱤᱛ ᱜᱮ ᱡᱩᱫᱤ ᱡᱟᱦᱟᱱᱟᱜ ᱨᱟᱡᱽᱱᱤᱛᱤ ᱨᱮᱱ ᱥᱮ ᱫᱷᱚᱨᱚᱢ ᱜᱩᱨᱩ ᱨᱮᱱ ᱮ ᱛᱟᱦᱮᱱ ᱠᱷᱟᱱ, ᱛᱤᱱᱟᱹᱜ ᱦᱚᱲᱮᱢ ᱧᱮᱞ ᱠᱮᱭᱟ, ᱛᱤᱱᱟᱹᱜ ᱵᱟᱦᱟ ᱠᱚ ᱪᱟᱯᱟᱫ ᱠᱮᱭᱟ, ᱩᱱᱤ ᱢᱚᱱᱛᱨᱤ ᱛᱤᱱᱟᱹᱜ ᱢᱟᱞᱟ ᱠᱚ ᱦᱚᱨᱚᱜ ᱠᱮᱭᱟ ᱟᱨ ᱠᱚ ᱟᱛᱟᱝ ᱟᱹᱜᱩ ᱠᱮᱭᱟ᱾ ᱟᱨ ᱮᱠᱫᱚᱢ ᱨᱮᱸᱜᱮᱡ ᱛᱮ ᱵᱟᱝ ᱫᱚ ᱡᱚᱢ ᱠᱟᱛᱮ ᱮᱠᱫᱚᱢ ᱩᱱᱠᱩ ᱫᱚᱠᱚ ᱮᱱᱮᱡ ᱟᱠᱚ, ᱨᱩᱭᱟᱠᱚ, ᱨᱟᱹᱥᱠᱟᱹᱜ ᱟᱠᱚ᱾ ᱥᱮ ᱵᱟᱝ ᱵᱟᱵᱟ? ᱟᱫᱚ ᱛᱤᱦᱤᱧ ᱩᱱᱟᱹᱜ ᱢᱟᱨᱟᱝ ᱢᱩᱞᱞᱚᱵᱟᱱ ᱫᱟᱲᱮᱭᱟᱱ ᱦᱚᱲ ᱠᱟᱱ ᱛᱟᱵᱚᱱᱟ ᱠᱚ ᱟᱵᱚ ᱛᱟᱞᱟᱨᱮ ᱜᱩᱨᱩ᱾ ᱟᱫᱚ ᱩᱱᱠᱩ ᱫᱚ ᱵᱟᱵᱚᱱ ᱵᱩᱡᱷᱟᱹᱣᱮᱫ ᱠᱚᱣᱟ᱾ ᱤᱱᱟᱹ ᱛᱟᱭᱚᱢ ᱚᱸᱰᱮ ᱠᱷᱚᱱ ᱦᱮᱡ ᱠᱟᱛᱮ ᱪᱮᱫ ᱵᱚᱱ ᱪᱤᱠᱟᱹ ᱠᱮᱫᱟ? ᱦᱮᱡ ᱥᱟᱶ ᱥᱟᱶᱛᱮ ᱛᱮᱦᱮᱧ ᱫᱚ ᱰᱚᱵᱚᱜ ᱡᱚᱦᱟᱨ ᱠᱮᱫᱟ ᱵᱚᱱ᱾ ᱟᱵᱚ ᱫᱚ ᱰᱚᱵᱚᱜ ᱡᱚᱦᱟᱨ ᱵᱮᱜᱚᱨ ᱛᱮ ᱛᱤᱦᱤᱧ ᱟᱵᱚᱣᱟᱜ ᱥᱟᱹᱜᱟᱹᱭ ᱵᱟᱝ ᱛᱚᱞ ᱟᱠᱟᱱᱟ᱾ ᱟᱫᱚ ᱰᱚᱵᱚᱜ ᱡᱚᱦᱟᱨ ᱨᱮᱭᱟᱜ ᱛᱷᱚᱲᱟ ᱤᱧᱤᱧ ᱞᱟᱹᱭᱮᱫ ᱛᱟᱵᱚᱱᱟ᱾ ᱰᱚᱵᱚᱜ ᱡᱚᱦᱟᱨ ᱫᱚ ᱛᱤᱱᱟᱹᱜ ᱨᱚᱠᱚᱢ? ᱵᱟᱵᱟ, ᱟᱞᱚᱯᱮ ᱵᱤᱞᱚᱢᱟ ᱟᱯᱮ᱾ ᱩᱥᱟᱹᱨᱟ, ᱩᱥᱟᱹᱨᱟ᱾ ᱰᱚᱵᱚᱜ ᱡᱚᱦᱟᱨ ᱫᱚ ᱢᱤᱫ ᱵᱚᱱ ᱛᱩᱢᱵᱩᱫᱚᱜᱼᱟ ᱟᱨ ᱢᱤᱫ ᱱᱚᱝᱠᱟ ᱵᱚᱱ ᱟᱛᱟᱝᱟ, ᱛᱟᱦᱞᱮ ᱵᱟᱨᱭᱟ ᱦᱩᱭᱱᱟ᱾ ᱟᱨ ᱢᱤᱫ ᱫᱚᱢ ᱫᱚ ᱪᱮᱫ ᱞᱮᱠᱟ? ᱥᱮ ᱵᱟᱝ? ᱟᱨ ᱢᱤᱫ ᱫᱚ ᱪᱮᱫ ᱞᱮᱠᱟ? ᱦᱮᱸ᱾ ᱛᱟᱦᱞᱮ ᱛᱤᱱᱟᱹᱜ ᱨᱚᱠᱚᱢ ᱦᱩᱭᱮᱱ ᱛᱟᱵᱚᱱᱟ ᱟᱵᱚ ᱛᱟᱞᱟᱨᱮ? ᱢᱤᱫᱴᱮᱡ, ᱵᱟᱨᱭᱟ, ᱯᱮᱭᱟ, ᱯᱩᱱᱭᱟ᱾ ᱛᱟᱦᱞᱮ ᱯᱩᱱ ᱨᱚᱠᱚᱢ ᱛᱮᱦᱮᱧ ᱫᱚ ᱟᱵᱚ ᱛᱟᱞᱟᱨᱮ ᱵᱮᱣᱦᱟᱨ ᱢᱮᱱᱟᱜᱼᱟ᱾ ᱟᱫᱚ ᱱᱚᱣᱟ ᱵᱮᱣᱦᱟᱨ ᱚᱠᱟ ᱠᱷᱚᱡ ᱡᱟᱱᱟᱢ ᱮᱱᱟ? ᱚᱱᱟᱛᱮ ᱛᱮᱦᱮᱧ ᱫᱚ ᱟᱵᱚ ᱚᱱᱠᱟ ᱵᱚᱱ ᱵᱮᱣᱦᱟᱨ ᱮᱫᱟ᱾ ᱠᱟᱨᱚᱱ ᱦᱚᱲ ᱛᱚ ᱟᱨᱦᱚᱸ ᱫᱤᱥᱚᱢ ᱨᱮ ᱟᱭᱢᱟ ᱨᱚᱠᱚᱢ ᱡᱟᱹᱛ ᱢᱮᱱᱟᱜ ᱠᱚᱣᱟ, ᱩᱱᱠᱩ ᱛᱟᱞᱟ ᱨᱮᱫᱚ ᱪᱮᱫᱟᱜ ᱵᱟᱹᱱᱩᱜᱼᱟ ᱟᱨ ᱟᱵᱚ ᱛᱟᱞᱟ ᱨᱮᱫᱚ ᱪᱤᱠᱟᱹᱛᱮ ᱢᱮᱱᱟᱜᱼᱟ? ᱡᱚᱠᱷᱚᱱ ᱟᱢ ᱡᱟᱱᱟᱢ ᱠᱷᱚᱡ ᱚᱠᱚᱭ ᱞᱟᱹᱴᱩᱣᱟ, ᱩᱱᱤ ᱫᱚ ᱪᱟᱸᱫᱚ ᱵᱟᱨᱟᱵᱟᱨᱤ ᱦᱚᱲ ᱠᱟᱱᱟᱭ᱾ ᱚᱱᱟ ᱛᱮᱜᱮ ᱩᱱᱠᱩ ᱫᱚ ᱟᱵᱚ ᱫᱚᱵᱚᱱ ᱢᱟᱱᱚᱛ ᱥᱟᱞᱟᱜ ᱵᱚᱱ ᱰᱚᱵᱚᱜ ᱟᱠᱚᱣᱟ᱾ ᱥᱮ ᱪᱮᱫ ᱞᱮᱠᱟ ᱵᱟᱵᱟ? ᱟᱨ ᱟᱢ ᱡᱟᱱᱟᱢ ᱠᱷᱚᱱ ᱚᱠᱚᱭ ᱠᱟᱹᱴᱤᱡᱼᱟ, ᱩᱱᱤ ᱫᱚ ᱫᱩᱞᱟᱹᱲ ᱥᱟᱞᱟᱜ ᱛᱮ ᱟᱹᱰᱤ ᱢᱚᱡᱽ ᱟᱥᱤᱨᱵᱟᱫᱽ᱾ ᱟᱨ ᱚᱱᱮ ᱡᱮ ᱥᱚᱢᱟᱱ, ᱵᱚᱦᱩ ᱵᱚᱪᱚᱱ᱾ ᱟᱵᱚ ᱫᱚ ᱯᱮ ᱵᱚᱪᱚᱱ ᱛᱮᱵᱚᱱ ᱜᱟᱞᱢᱟᱨᱟᱜᱼᱟ, ᱮᱠ ᱵᱚᱪᱚᱱ, ᱫᱤ ᱵᱚᱪᱚᱱ, ᱵᱚᱦᱩ ᱵᱚᱪᱚᱱ᱾ ᱟᱢ, ᱟᱵᱮᱱ ᱟᱨ ᱟᱯᱮ᱾ ᱟᱢ ᱫᱚ ᱦᱩᱭᱩᱜ ᱠᱟᱱᱟ ᱚᱠᱚᱭ ᱠᱟᱱᱟ ᱵᱚᱱ ᱥᱚᱢᱟᱱ ᱥᱚᱢᱟᱱ ᱨᱮᱱ, ᱥᱟᱹᱜᱟᱹᱭ ᱨᱮᱱ, ᱩᱱᱠᱩ ᱜᱮ ᱟᱢ ᱢᱮᱱᱛᱮ ᱫᱚᱢ ᱢᱮᱛᱟᱭᱟ᱾ ᱟᱨ ᱚᱠᱚᱭ ᱠᱟᱱᱟᱭ ᱞᱟᱹᱴᱩ, ᱟᱡᱽᱱᱟᱨᱤᱭᱟ, ᱵᱟᱦᱚᱧᱦᱟᱨᱤᱭᱟ, ᱦᱚᱧᱦᱟᱨᱤᱭᱟ, ᱱᱩᱠᱩ ᱜᱮ ᱟᱵᱮᱱ ᱢᱮᱱ ᱠᱟᱛᱮ ᱫᱚᱵᱚᱱ ᱢᱮᱛᱟ ᱠᱚᱣᱟ, ᱥᱮ ᱪᱮᱫ ᱞᱮᱠᱟ? ᱥᱮ ᱦᱟᱱᱠᱩ ᱫᱟᱹᱠᱷᱤᱱ ᱨᱮᱱ ᱠᱚ ᱢᱮᱱᱮᱫ ᱠᱟᱱ, ᱟᱵᱮᱱ ᱫᱚ ᱚᱠᱟ ᱠᱷᱚᱱ ᱵᱮᱱ ᱦᱮᱡ ᱮᱱᱟ ᱜᱚᱢᱠᱮ? ᱟᱫᱚ ᱵᱟᱝ ᱫᱚ ᱱᱟᱹᱭᱦᱟᱹᱨ ᱥᱮᱫ ᱠᱷᱚᱡ, ᱵᱟᱝ ᱫᱚ ᱟᱞᱮ ᱥᱮᱫ ᱠᱷᱚᱡ, ᱵᱟᱝ ᱫᱚ ᱚᱠᱟ ᱥᱮᱫ ᱠᱷᱚᱡ ᱩᱱᱤ ᱥᱟᱹᱜᱟᱹᱭ ᱚᱱᱠᱟ ᱛᱚᱞ ᱟᱠᱟᱱ ᱛᱮ ᱚᱱᱠᱟᱭ ᱢᱮᱱᱮᱫ ᱠᱟᱱᱟ᱾ ᱟᱫᱚ ᱱᱚᱣᱟ ᱨᱮᱫᱚ ᱠᱚ ᱢᱮᱱᱫᱟ ᱵᱚᱞᱮ ᱪᱮᱫ ᱞᱮᱠᱟ ᱥᱟᱫᱷᱩ ᱟᱨ ᱪᱚᱞᱤᱛ ᱵᱷᱟᱥᱟ, ᱵᱚᱞᱮ ᱵᱟᱝᱞᱟ ᱛᱮ ᱵᱟᱠᱚ ᱢᱮᱱᱟ, ᱟᱹᱰᱤ ᱞᱟᱹᱴᱩ ᱩᱱᱤ ᱫᱚᱭ ᱢᱟᱱᱟᱣ ᱫᱮᱭᱟ, "আপনি কোথায় যাচ্ছেন, কোথা থেকে আসছেন?" ᱚᱱᱟ ᱠᱟᱛᱷᱟ ᱠᱟᱱ ᱜᱮᱭᱟ, ᱟᱵᱮᱱ ᱫᱚ ᱚᱠᱟ ᱠᱷᱚᱱ ᱵᱮᱱ ᱦᱮᱡ ᱮᱱᱟ? ᱟᱫᱚ ᱤᱧᱟᱹᱜ ᱡᱩᱠᱛᱤ ᱨᱮᱫᱚ ᱚᱱᱟ ᱫᱚ ᱵᱟᱭ ᱢᱮᱱᱫᱟ, ᱩᱱᱠᱩ ᱫᱚ ᱞᱟᱹᱴᱩ ᱞᱟᱹᱴᱩ ᱟᱹᱠᱤᱞᱟᱱ ᱦᱚᱲ ᱠᱟᱱᱟ ᱠᱚ, ᱡᱟᱠ ᱩᱱᱠᱩ ᱠᱚ ᱢᱮᱱᱫᱟ ᱟᱹᱰᱤ ᱢᱚᱡᱽ᱾ ᱤᱧ ᱫᱚ ᱱᱚᱣᱟᱧ ᱢᱮᱱᱫᱟ, ᱯᱩᱱᱭᱟ ᱠᱩᱲᱤ ᱠᱚ ᱥᱟᱦᱮᱵ ᱠᱟᱱᱟ᱾ ᱱᱤᱛᱚᱜ ᱛᱤ ᱞᱟᱦᱟᱭᱮᱫᱟ, ᱟᱫᱚ ᱚᱱᱟ ᱡᱚᱡᱚᱢ ᱛᱤᱨᱮ ᱡᱩᱫᱤ ᱩᱱᱤ ᱢᱟᱹᱡᱷᱤ ᱛᱷᱟᱱ ᱜᱚᱲᱚᱢ ᱡᱩᱫᱤ ᱠᱷᱚᱫᱟ ᱢᱮᱱᱟᱜ ᱛᱟᱭᱟ ᱢᱮᱱᱠᱷᱟᱱ, ᱦᱚᱴᱚᱜ ᱨᱮ ᱡᱩᱫᱤ ᱚᱱᱟ ᱢᱟᱹᱡᱷᱤ ᱛᱷᱟᱱ ᱞᱚᱠᱮᱴ ᱢᱮᱱᱟᱜ ᱛᱟᱭᱟ ᱢᱮᱱᱠᱷᱟᱱ ᱢᱟᱞᱟ ᱨᱮ, ᱟᱨ ᱢᱤᱫᱴᱮᱱ ᱵᱚᱞᱤ ᱢᱮᱱᱟᱜᱼᱟ, ᱟᱢ ᱡᱟᱱᱟᱢ ᱠᱷᱚᱱ ᱚᱠᱚᱭ ᱞᱟᱹᱴᱩᱣᱟ ᱩᱱᱤ ᱫᱚ ᱪᱟᱸᱫᱚ ᱢᱟᱨᱟᱝ ᱵᱩᱨᱩ ᱦᱚᱲ ᱠᱟᱱᱟ, ᱡᱚᱦᱟᱨ ᱪᱟᱸᱫᱚ ᱵᱚᱸᱜᱟ ᱢᱮᱱ ᱠᱟᱛᱮ ᱰᱚᱵᱚᱜ ᱟᱭ ᱢᱮ᱾ ᱟᱨ ᱟᱢ ᱡᱟᱱᱟᱢ ᱠᱷᱚᱱ ᱚᱠᱚᱭ ᱠᱟᱹᱴᱤᱡᱟ, ᱩᱱᱤ ᱡᱚᱦᱟᱨ ᱢᱟᱨᱟᱝ ᱵᱩᱨᱩ ᱢᱮᱱ ᱠᱟᱛᱮ ᱩᱱᱤ ᱫᱚ ᱟᱥᱤᱨᱵᱟᱫᱽ ᱮᱢᱟᱭ ᱢᱮ᱾ ᱱᱚᱣᱟ ᱫᱚ ᱵᱟᱵᱟ ᱠᱚ᱾ ᱟᱨ ᱜᱚᱜᱚ ᱠᱚ, ᱟᱢ ᱡᱟᱱᱟᱢ ᱠᱷᱚᱱ ᱚᱠᱚᱭ ᱞᱟᱹᱴᱩᱣᱟ, ᱩᱱᱤ ᱫᱚ ᱪᱟᱸᱫᱚ ᱵᱚᱸᱜᱟ ᱢᱮᱱ ᱠᱟᱛᱮ ᱜᱮ ᱰᱚᱵᱚᱜ ᱟᱭ ᱢᱮ᱾ ᱟᱨ ᱟᱢ ᱡᱟᱱᱟᱢ ᱠᱷᱚᱱ ᱚᱠᱚᱭ ᱠᱟᱹᱴᱤᱡᱟ, ᱩᱱᱤ ᱫᱚ ᱡᱟᱦᱮᱨ ᱵᱚᱸᱜᱟ ᱢᱮᱱ ᱠᱟᱛᱮ ᱟᱥᱤᱨᱵᱟᱫᱽ ᱮᱢᱟᱭ ᱢᱮ᱾ ᱱᱚᱣᱟ ᱟᱲᱟᱝ ᱡᱩᱫᱤᱢ ᱢᱮᱱ ᱠᱮᱫᱟ ᱢᱮᱱᱠᱷᱟᱱ, ᱛᱟᱦᱞᱮ ᱟᱨ ᱱᱚᱣᱟ ᱛᱤ ᱞᱩᱞᱦᱟᱹ ᱨᱮ ᱡᱩᱫᱤ ᱚᱱᱟ ᱢᱟᱹᱡᱷᱤ ᱛᱷᱟᱱ ᱜᱚᱲᱚᱱᱮ ᱧᱮᱞ ᱠᱮᱫ ᱛᱟᱢᱟ ᱢᱮᱱᱠᱷᱟᱱ, ᱟᱨ ᱱᱚᱣᱟ ᱵᱟᱞᱟ ᱨᱮ ᱡᱩᱫᱤ ᱢᱟᱹᱡᱷᱤ ᱛᱷᱟᱱ ᱞᱚᱠᱮᱴ ᱮ ᱧᱮᱞ ᱠᱮᱫ ᱛᱟᱢᱟ ᱢᱮᱱᱠᱷᱟᱱ, ᱛᱟᱦᱚᱞᱮ ᱥᱟᱯᱷᱟ ᱛᱮ ᱵᱩᱡᱷᱟᱹᱣ ᱢᱮᱭᱟ ᱱᱩᱭ ᱫᱚ ᱵᱤᱫᱤᱱ ᱥᱚᱢᱟᱡᱽ ᱨᱮᱱ ᱠᱩᱲᱤ ᱜᱤᱫᱽᱨᱟᱹ ᱠᱟᱱᱟᱭ᱾ ᱥᱮ ᱪᱮᱫ ᱞᱮᱠᱟ ᱵᱟᱵᱟ? ᱟᱨ ᱵᱟᱠᱷᱟᱡ ᱢᱟ ᱱᱤᱛᱚᱜ ᱵᱚᱱ ᱧᱮᱞ ᱴᱷᱤᱠᱚᱜᱼᱟ, ᱤᱥᱟᱹᱭ ᱵᱤᱫᱤᱱ, ᱨᱟᱢ ᱵᱟᱵᱟ ᱥᱟᱯᱷᱟ ᱦᱚᱲ, ᱵᱤᱫᱤᱱ ᱦᱚᱲ᱾ ᱟᱫᱚ ᱚᱠᱟ ᱴᱷᱮᱡ ᱛᱟᱦᱞᱮ ᱛᱮᱦᱮᱧ ᱵᱚᱸᱜᱟ ᱦᱩᱲᱩ ᱱᱚᱜᱼᱚᱭ ᱵᱚᱱ ᱞᱟᱹᱭ, ᱢᱤᱴᱷᱟᱹ ᱯᱩᱠᱩᱨᱤᱭᱟ ᱢᱟᱹᱡᱷᱤ ᱚᱱᱠᱟ ᱢᱟᱨᱮ ᱦᱚᱲ ᱨᱮᱱ ᱢᱮᱱᱟᱜ ᱠᱚᱣᱟ᱾ ᱟᱫᱚ ᱢᱮᱱᱟᱜ ᱢᱟ ᱢᱮᱱᱟᱜ ᱠᱚᱜᱮ, ᱪᱮᱫ ᱪᱤᱱᱦᱟᱹ ᱢᱮᱱᱟᱜ ᱛᱟᱠᱚᱣᱟ? ᱛᱟᱦᱞᱮ ᱪᱤᱱᱦᱟᱹ ᱫᱟᱱ ᱡᱟᱹᱨᱩᱲ᱾ ᱟᱨᱦᱚᱸ ᱵᱚᱱ ᱧᱮᱞᱟ, ᱵᱚᱞᱮ ᱱᱚᱰᱮ ᱵᱟᱨ ᱦᱚᱲ ᱠᱟᱨᱟᱢ ᱟᱸᱡᱚᱢ ᱠᱤᱱ ᱦᱮᱡ ᱟᱠᱟᱱᱟ᱾ ᱟᱯᱮ ᱦᱚᱸ ᱵᱟᱯᱮ ᱧᱮᱞ ᱟᱠᱟᱫ ᱠᱤᱱᱟ ᱟᱨ ᱤᱧ ᱦᱚᱸ ᱵᱟᱹᱧ ᱧᱮᱞ ᱟᱠᱟᱫ ᱠᱤᱱᱟ᱾ ᱟᱫᱚ ᱚᱸᱰᱮ ᱠᱤᱱ ᱡᱚᱦᱟᱨ ᱠᱮᱫᱟ ᱵᱟᱞᱟᱭᱟ, ᱢᱤᱫ ᱜᱮ᱾ ᱜᱟᱞᱢᱟᱨᱟᱣ ᱦᱚᱸ ᱢᱤᱫ ᱜᱮᱛᱟ ᱠᱤᱱᱟ, ᱡᱚᱦᱟᱨ ᱦᱚᱸ ᱢᱤᱫ ᱜᱮᱛᱟ ᱠᱤᱱᱟ᱾ ᱟᱫᱚ ᱪᱤᱠᱟᱹᱛᱮ ᱵᱚᱱ ᱵᱩᱡᱷᱟᱹᱣᱟ ᱚᱠᱚᱭᱴᱟᱜ ᱠᱟᱱᱟᱭ ᱠᱩᱲᱤ ᱥᱮᱫ ᱨᱮᱱ, ᱚᱠᱚᱭᱴᱟᱜ ᱠᱟᱱᱟᱭ ᱠᱚᱲᱟ ᱥᱮᱫ ᱨᱮᱱ? ᱜᱟᱞᱢᱟᱨᱟᱣ ᱢᱟ ᱢᱤᱫ ᱜᱮᱵᱚᱱ ᱜᱟᱞᱢᱟᱨᱟᱣ ᱠᱟᱱ᱾ ᱮᱫᱟ ᱦᱚᱸ ᱵᱩᱰᱷᱤ ᱠᱚ ᱚᱠᱟ ᱥᱮᱫ ᱠᱷᱚᱡ ᱯᱮ ᱦᱮᱡ ᱮᱱᱟ? ᱟᱞᱮ ᱫᱚ ᱥᱩᱠᱛᱤ ᱚᱱᱛᱮ ᱠᱷᱚᱡ ᱞᱮ ᱦᱮᱡ ᱮᱱᱟ᱾ ᱟᱯᱮ ᱫᱚ ᱵᱟᱞᱟᱭ ᱚᱠᱟ ᱠᱷᱚᱡ? ᱟᱞᱮ ᱢᱟ ᱦᱚᱨᱤᱨᱟᱢᱯᱩᱨ ᱠᱷᱚᱡ᱾ ᱟᱨ ᱟᱯᱮ? ᱟᱞᱮ ᱜᱟᱡᱚᱞ ᱞᱮ ᱪᱟᱞᱟᱣ ᱞᱮᱱᱟ ᱦᱳ᱾ ᱟᱫᱚ ᱪᱤᱠᱟᱹᱛᱮ ᱟᱫᱚᱢ ᱵᱩᱡᱷᱟᱹᱣᱟ? ᱛᱤᱱ ᱦᱟᱹᱵᱤᱡ ᱩᱱᱠᱤᱱ ᱠᱩᱲᱤ ᱠᱚᱲᱟ ᱵᱟᱹᱠᱤᱱ ᱨᱚᱲ ᱨᱟᱠᱟᱵᱟ, ᱩᱱ ᱦᱟᱹᱵᱤᱡ ᱫᱚ ᱵᱟᱹᱠᱤᱱ ᱵᱩᱡᱷᱟᱹᱜ ᱠᱟᱱᱟ᱾ ᱥᱮ ᱪᱮᱫ ᱞᱮᱠᱟ? ᱟᱫᱚ ᱩᱱ ᱜᱷᱟᱹᱲᱤᱡ ᱟᱢ ᱫᱚᱢ ᱛᱤᱸᱜᱩ ᱠᱚᱜᱼᱟ ᱡᱮ ᱩᱱᱠᱤᱱ ᱧᱮᱞ ᱠᱮᱫ ᱚᱠᱚᱭᱴᱟᱜ ᱠᱟᱱᱟ ᱠᱩᱲᱤ ᱥᱮᱫ ᱨᱮᱱ, ᱚᱠᱚᱭᱴᱟᱜ ᱠᱟᱱᱟ ᱠᱚᱲᱟ ᱥᱮᱫ ᱨᱮᱱ, ᱦᱟᱯᱮᱧ ᱟᱛᱮᱱ ᱠᱟᱜ ᱠᱤᱱᱟ᱾ ᱧᱮᱞ ᱥᱟᱶ ᱥᱟᱶᱛᱮ ᱡᱟᱛᱮ ᱵᱩᱡᱷᱟᱹᱣ, ᱱᱩᱭ ᱫᱚᱭ ᱠᱩᱲᱤ ᱥᱮᱫ ᱨᱮᱱ ᱠᱟᱱᱟ, ᱦᱚᱭᱛᱳ ᱢᱟᱢᱟ ᱛᱮᱫ ᱠᱟᱱᱟᱭ, ᱠᱩᱢᱟᱹᱝ ᱛᱮᱫ ᱠᱟᱱᱟᱭ, ᱠᱟᱠᱟ ᱛᱮᱫ ᱠᱟᱱᱟᱭ, ᱵᱟᱠᱷᱟᱡ ᱵᱩᱨᱩ᱾ ᱛᱟᱦᱞᱮ ᱱᱚᱣᱟ ᱨᱮᱭᱟᱜ ᱫᱚ ᱦᱩᱭᱩᱜ ᱠᱟᱱᱟ, ᱢᱚᱡᱽ ᱛᱮ ᱟᱸᱡᱚᱢ ᱛᱟᱯᱮ, ᱟᱸᱡᱚᱢ ᱯᱮ ᱜᱚᱜᱚ ᱠᱚ ᱟᱨ ᱵᱟᱵᱟ ᱠᱚ᱾ ᱵᱚᱞᱮ, ᱟᱫᱚ ᱩᱱᱤ ᱫᱚ ᱱᱟᱦᱮᱞᱮ ᱵᱮᱱᱟᱣ ᱠᱟᱱᱟ᱾ ᱟᱫᱚ ᱱᱟᱦᱮᱞ ᱵᱮᱱᱟᱣ ᱢᱟᱜ ᱥᱟᱹᱛ ᱠᱟᱛᱮ ᱪᱮᱫ ᱮ ᱪᱤᱠᱟ ᱠᱮᱫᱟ? ᱚᱱᱢᱟᱱ ᱠᱟᱛᱮ ᱟᱫᱚᱭ ᱢᱮᱱᱫᱟ, "ᱥᱟᱞᱟ ᱱᱤᱛᱚᱜ ᱫᱚ ᱤᱥᱤ ᱵᱷᱩᱜᱟᱹᱜ, ᱠᱟᱲᱢᱟ ᱵᱷᱩᱜᱟᱹᱜ ᱛᱮ ᱨᱚᱲᱚᱜ ᱦᱩᱭᱩᱜ ᱛᱤᱧᱟᱹ ᱛᱚ᱾" ᱟᱫᱚ ᱩᱱ ᱥᱚᱢᱚᱭ ᱫᱚ ᱚᱱᱟ ᱨᱩᱠᱟᱹᱭ ᱥᱮᱸᱫᱽᱨᱟ ᱵᱟᱲᱟᱭᱮᱫᱟ᱾ ᱜᱚᱴᱟ ᱥᱮᱸᱫᱽᱨᱟ ᱥᱮᱸᱫᱽᱨᱟ ᱛᱮ ᱚᱲᱟᱜ ᱮ ᱵᱚᱞᱚᱜ ᱠᱟᱱᱟᱭ, ᱩᱰᱩᱠᱚᱜ ᱠᱟᱱᱟᱭ, ᱥᱟᱛᱮ ᱨᱮ ᱩᱭᱩᱝ ᱠᱟᱭ᱾ ᱟᱨ ᱥᱮᱸᱫᱽᱨᱟ ᱥᱮᱸᱫᱽᱨᱟ ᱛᱮ, ᱥᱮᱸᱫᱽᱨᱟ ᱥᱮᱸᱫᱽᱨᱟ ᱛᱮ ᱡᱚᱠᱷᱚᱱ ᱵᱟᱭ ᱧᱟᱢ ᱮᱫᱟ, ᱛᱚᱠᱷᱚᱱ ᱟᱫᱚ ᱨᱟᱸᱜᱟᱣ ᱛᱮᱭ ᱢᱮᱱ ᱠᱮᱫᱟ, "ᱛᱟᱦᱞᱮ ᱱᱚᱣᱟ ᱨᱩᱠᱟᱹ ᱡᱟᱦᱟᱸᱭ ᱠᱚ ᱞᱟᱹᱭᱟᱹᱧᱟ, ᱤᱧ ᱨᱮᱱ ᱦᱚᱯᱚᱱ ᱮᱨᱟᱧ ᱮᱢᱟᱣᱟᱠᱚᱣᱟ᱾" ᱱᱚᱣᱟ ᱠᱟᱛᱷᱟ ᱡᱚᱠᱷᱚᱱᱮ ᱢᱮᱱ ᱠᱮᱫ ᱠᱷᱟᱡ, ᱚᱱᱟ ᱟᱲᱮ ᱨᱮᱜᱮ ᱢᱟᱞᱦᱟᱱ ᱡᱟᱴᱟ ᱛᱟᱦᱮᱸ ᱠᱟᱱᱟ᱾ ᱚᱱᱟ ᱢᱟᱞᱦᱟᱱ ᱡᱟᱴᱟ ᱞᱟᱛᱟᱨ ᱨᱮᱫᱚ ᱢᱤᱫᱴᱮᱱ ᱠᱩᱞᱮ ᱛᱟᱦᱮᱸ ᱠᱟᱱᱟ᱾ ᱟᱫᱚ ᱩᱱᱤ ᱠᱩᱞ ᱫᱚ ᱥᱚᱛᱭᱚ ᱡᱩᱜᱽ ᱨᱮᱭᱟᱜ ᱠᱟᱛᱷᱟ ᱠᱟᱱᱟ᱾ ᱟᱫᱚᱭ ᱢᱮᱱᱫᱟ, "ᱮ ᱯᱩᱨᱠᱷᱟᱹ ᱵᱟᱵᱟ, ᱟᱢ ᱡᱮ ᱱᱚᱜᱼᱚᱭ ᱱᱚᱣᱟ ᱠᱟᱛᱷᱟᱢ ᱢᱮᱱ ᱠᱮᱫ, ᱡᱮ ᱨᱩᱠᱟᱹ ᱡᱟᱦᱟᱸᱭ ᱡᱩᱫᱤ ᱞᱟᱹᱭᱟᱢ ᱠᱷᱟᱱ ᱟᱢᱨᱮᱱ ᱦᱚᱯᱚᱱ ᱮᱨᱟᱢ ᱮᱢᱟᱭᱟ, ᱛᱟᱦᱞᱮ ᱤᱧ ᱡᱩᱫᱤᱧ ᱞᱟᱹᱭᱟᱢ ᱠᱷᱟᱡ?" "ᱦᱮᱸ, ᱟᱢᱮᱢ ᱞᱟᱹᱭᱟᱹᱧ ᱠᱷᱟᱡ ᱟᱢ ᱦᱚᱸᱧ ᱮᱢᱟᱢᱟ᱾ ᱚᱠᱟᱧ ᱠᱟᱛᱷᱟ ᱟᱠᱟᱫᱟ ᱚᱱᱟ ᱫᱚ ᱯᱩᱨᱟᱹᱣ ᱛᱮᱜᱮ ᱦᱩᱭᱩᱜ ᱛᱤᱧᱟᱹ᱾" ᱟᱫᱚᱭ ᱢᱮᱛᱟᱭ ᱠᱟᱱᱟ, "ᱯᱩᱨᱠᱷᱟᱹ ᱵᱟᱵᱟ, ᱢᱟᱥᱮ ᱟᱪᱪᱷᱟ, ᱚᱱᱟ ᱰᱟᱸᱰᱟ ᱨᱮ ᱞᱮᱸᱜᱟ ᱛᱤ ᱥᱮᱫ ᱨᱮ ᱛᱩᱱᱩᱢ ᱢᱮ, ᱞᱮᱸᱜᱟ ᱟᱲᱮ ᱨᱮ ᱯᱩᱨᱟᱹ ᱢᱮ᱾" ᱢᱟᱱᱮ ᱥᱟᱠᱟᱢ ᱪᱩᱴᱤ ᱪᱮᱫ ᱞᱮᱠᱟ ᱵᱟᱠᱚ ᱨᱮᱵᱮᱫᱟ? ᱯᱟᱹᱦᱤᱞ ᱧᱚᱜ ᱦᱚᱲ ᱥᱟᱠᱟᱢ ᱪᱩᱴᱤ ᱯᱮ ᱧᱮᱞ ᱟᱠᱟᱫ ᱠᱚᱜᱮᱭᱟ ᱜᱚᱜᱚ? ᱪᱮᱫ ᱞᱮᱠᱟ ᱵᱟᱵᱟ ᱠᱚᱠᱚ ᱴᱷᱮᱢᱟᱭᱮᱫ ᱛᱟᱦᱮᱱᱟ᱾ ᱟᱫᱚ ᱮᱠᱟᱞ ᱚᱱᱟᱭ ᱛᱤᱭᱳᱜ ᱟᱹᱪᱩᱨ ᱠᱮᱫ ᱠᱷᱟᱡ ᱢᱟ ᱚᱸᱰᱮ ᱢᱟ ᱨᱩᱠᱟᱹᱭ ᱧᱟᱢ ᱠᱮᱫ᱾ ᱛᱟᱦᱞᱮ ᱟᱫᱚᱭ ᱢᱮᱛᱟᱭ ᱠᱟᱱᱟ, "ᱯᱩᱨᱠᱷᱟᱹ ᱵᱟᱵᱟ, ᱟᱢᱟᱜ ᱠᱟᱛᱷᱟ ᱜᱮ ᱤᱧᱤᱧ ᱞᱟᱹᱭᱟᱫ ᱢᱮᱭᱟ, ᱛᱟᱦᱞᱮ ᱫᱤᱱᱮ ᱦᱚᱯᱚᱱ ᱮᱨᱟᱢ ᱤᱢᱟᱹᱧᱟ?" ᱟᱫᱚ ᱩᱱᱨᱮᱭ ᱢᱮᱛᱟᱭ ᱠᱟᱱᱟ, "ᱠᱟᱛᱷᱟ ᱢᱟᱧ ᱮᱢ ᱟᱠᱟᱫ ᱢᱮ ᱟᱨᱤᱧ ᱮᱢᱚᱜ ᱜᱮᱭᱟ, ᱛᱚᱵᱮ ᱟᱢᱤᱧ ᱮᱢᱟᱢᱟ, ᱟᱢ ᱫᱚ ᱟᱹᱥᱩᱞᱮ ᱞᱟᱹᱜᱤᱫ ᱫᱚ ᱵᱟᱢ ᱤᱫᱤᱭᱮᱭᱟ, ᱟᱢ ᱫᱚ ᱡᱚᱢᱮ ᱞᱟᱹᱜᱤᱫ ᱮᱢ ᱤᱫᱤᱭᱮᱭᱟ᱾ ᱟᱨ ᱤᱧᱟᱹᱜ ᱢᱮᱫ ᱥᱟᱢᱟᱝ ᱠᱷᱚᱱᱮᱢ ᱤᱫᱤᱭᱮᱭᱟ, ᱟᱢ ᱥᱟᱶᱛᱮ ᱫᱚ ᱵᱟᱭ ᱪᱟᱞᱟᱜᱼᱟ ᱛᱚ᱾ ᱛᱟᱦᱞᱮ ᱦᱚᱭ ᱜᱮᱨ ᱠᱟᱛᱮ ᱵᱟᱠᱷᱟᱱ ᱨᱟᱵᱚᱲ ᱠᱟᱛᱮ ᱤᱫᱤᱭᱮ ᱦᱩᱭᱩᱜ ᱛᱟᱢᱟ᱾ ᱛᱟᱦᱞᱮ ᱩᱱᱤ ᱨᱟᱜᱟ, ᱛᱟᱦᱞᱮ ᱤᱧᱟᱹᱜ ᱢᱚᱱ ᱡᱤᱣᱤ ᱫᱚ ᱪᱮᱫ ᱞᱮᱠᱟ ᱟᱹᱭᱠᱟᱹᱜᱼᱟ? ᱱᱤᱡᱮᱨ ᱡᱟᱱᱟᱢ ᱦᱚᱯᱚᱱ ᱮᱨᱟ ᱛᱮᱦᱮᱧ ᱫᱚ ᱤᱧᱟᱹᱜ ᱢᱮᱫ ᱥᱟᱢᱟᱝ ᱠᱷᱚᱱ ᱨᱟᱜ ᱨᱟᱜ ᱛᱮᱭ ᱪᱟᱞᱟᱜᱼᱟ᱾ ᱦᱮᱸ, ᱟᱫᱚ ᱠᱟᱛᱷᱟᱣ ᱠᱟᱫᱟ᱾ ᱟᱫᱚ ᱵᱟᱝ, ᱠᱟᱛᱷᱟᱣ ᱟᱠᱟᱫᱟᱹᱧ, ᱛᱮᱦᱮᱧ ᱫᱚ ᱵᱟᱝ, ᱜᱟᱯᱟ ᱵᱟᱥᱠᱮᱭᱟᱜ ᱵᱮᱞᱟ ᱚᱱᱟ ᱫᱟᱜ ᱞᱚ ᱜᱷᱟᱴ ᱠᱷᱚᱱ ᱩᱱᱤ ᱫᱚ ᱤᱫᱤᱭᱟ᱾ ᱟᱫᱚ ᱚᱱᱟ ᱢᱮᱛᱟᱣ ᱫᱮ ᱠᱷᱟᱱ, ᱴᱷᱤᱠ ᱜᱮᱭᱟ ᱛᱟᱦᱞᱮ᱾ ᱫᱚᱥᱟᱨ ᱦᱤᱞᱳᱜ ᱫᱚ ᱛᱟᱦᱞᱮ ᱵᱮᱞᱟᱭ ᱨᱟᱠᱟᱵᱚᱜ ᱠᱟᱱᱟ ᱟᱨ ᱫᱟᱠᱟ ᱩᱛᱩ ᱩᱱᱤ ᱠᱩᱲᱤ ᱜᱤᱫᱽᱨᱟᱹ ᱫᱚᱭ ᱤᱥᱤᱱ ᱠᱮᱫᱟ᱾ ᱟᱫᱚ ᱩᱱᱤ ᱯᱩᱨᱠᱷᱟᱹ ᱵᱟᱵᱟᱭ ᱜᱩᱱᱟᱹᱱᱚᱜ ᱠᱟᱱᱟ, ᱦᱮᱸ ᱥᱮ? ᱪᱤᱠᱟᱹᱛᱮ ᱤᱧᱨᱮᱱ ᱡᱟᱱᱟᱢ ᱦᱚᱯᱚᱱ ᱮᱨᱟ ᱫᱚᱧ ᱠᱩᱞᱮᱭᱟ? ᱪᱮᱫ ᱢᱮᱱ ᱠᱟᱛᱮ? ᱟᱫᱚ ᱩᱱ ᱥᱚᱢᱚᱭ ᱫᱟᱠᱟ ᱩᱛᱩ ᱤᱥᱤᱱ ᱠᱮᱫ ᱠᱷᱟᱡ, ᱟᱫᱚ ᱩᱱᱤ ᱠᱩᱲᱤ ᱜᱤᱫᱽᱨᱟᱹ ᱫᱚ ᱫᱟᱜ ᱛᱟᱝ ᱠᱟᱛᱮ ᱟᱫᱚᱭ ᱤᱫᱤ ᱠᱮᱫᱟ ᱟᱨᱮ ᱢᱮᱛᱟᱭ ᱠᱟᱱᱟ, "ᱵᱟᱵᱟ, ᱱᱚᱜᱼᱚᱭ ᱫᱟᱜ ᱤᱧ ᱟᱹᱜᱩ ᱟᱠᱟᱫ, ᱫᱮᱞᱟ ᱫᱟᱠᱟ ᱡᱚᱢ ᱟᱹᱨᱩᱵᱚᱜ ᱢᱮ, ᱫᱟᱠᱟ ᱡᱚᱢ ᱢᱮ᱾" ᱯᱩᱨᱠᱷᱟᱹ ᱵᱟᱵᱟ ᱫᱚ ᱚᱱᱟ ᱵᱟᱹᱴᱤ ᱫᱟᱜ ᱮ ᱥᱟᱵ ᱠᱮᱫ ᱠᱷᱟᱡ, ᱚᱱᱟ ᱜᱟᱨᱥᱟᱱᱰᱤ ᱴᱷᱮᱡ ᱪᱟᱞᱟᱣ ᱮᱱᱟ᱾ ᱟᱫᱚᱭ ᱟᱹᱨᱩᱵᱚᱜ ᱠᱟᱱᱟᱭ ᱟᱨᱮ ᱜᱩᱱᱟᱹᱱᱚᱜ ᱠᱟᱱᱟ, ᱠᱟᱛᱷᱟ ᱢᱟᱧ ᱠᱟᱛᱷᱟᱣ ᱠᱟᱱ, ᱱᱤᱛᱚᱜ ᱪᱮᱫ ᱤᱧ ᱩᱯᱟᱹᱭᱟ? ᱟᱫᱚ ᱚᱱᱟ ᱚᱱᱠᱟ ᱜᱩᱱᱟᱹᱱ ᱜᱩᱱᱟᱹᱱ ᱛᱮ ᱚᱱᱟ ᱵᱟᱹᱴᱤ ᱨᱮᱭᱟᱜ ᱫᱟᱜ ᱢᱟᱭ ᱫᱩᱞ ᱪᱟᱵᱟ ᱠᱮᱫ᱾ ᱟᱫᱚ ᱤᱥ, ᱫᱟᱜ ᱢᱟᱧ ᱪᱟᱵᱟ ᱠᱮᱫ᱾ ᱩᱱ ᱥᱚᱢᱚᱭ ᱨᱮ ᱫᱤᱥᱟᱹ ᱦᱮᱡ ᱜᱚᱫ ᱟᱫᱮᱭᱟ, ᱳᱦᱳᱨᱮ, ᱚᱱᱮ ᱥᱟᱢᱟᱝ ᱨᱮ ᱚᱠᱟ ᱠᱟᱸᱰᱟ ᱛᱟᱦᱮᱸ ᱠᱟᱱ, ᱛᱟᱦᱞᱮ ᱚᱱᱟ ᱨᱮᱢᱟ ᱫᱟᱜ ᱢᱮᱱᱟᱜ, ᱛᱟᱦᱞᱮ ᱚᱱᱟ ᱫᱟᱜ ᱩᱱᱤ ᱫᱚᱭ ᱫᱩᱞ ᱜᱤᱰᱤ ᱠᱮᱫᱟ᱾ ᱟᱨᱮ ᱫᱩᱞ ᱜᱤᱰᱤ ᱠᱟᱜ ᱠᱷᱟᱡ, ᱛᱟᱦᱞᱮ ᱩᱱᱤ ᱫᱚᱭ ᱦᱮᱡ ᱮᱱᱟ, ᱚᱠᱟ ᱴᱷᱮᱡ ᱜᱟᱸᱰᱚᱭ ᱵᱤᱫ ᱠᱟᱣᱫᱮ ᱥᱮ ᱯᱟᱹᱴᱭᱟᱹ ᱥᱮ ᱵᱚᱨᱟᱭ ᱟᱴᱮᱫ ᱠᱟᱣᱫᱮᱭᱟ, ᱚᱸᱰᱮᱭ ᱫᱩᱲᱩᱵ ᱮᱱᱟ᱾ ᱟᱫᱚᱭ ᱫᱩᱲᱩᱵ ᱮᱱ ᱠᱷᱟᱱ ᱫᱟᱠᱟᱭ ᱟᱹᱜᱩᱣᱟᱫᱮᱭᱟ᱾ ᱟᱫᱚ ᱡᱚᱡᱚᱢᱮ ᱫᱷᱩᱨᱟᱹᱣ ᱮᱱᱟ, ᱟᱫᱚᱭ ᱢᱮᱱᱫᱟ, "ᱦᱮᱫᱟ ᱵᱤᱴᱤ, ᱮ ᱵᱤᱴᱤ, ᱦᱮᱡ ᱞᱮᱱ ᱢᱮᱥᱮ᱾" ᱫᱚ, "ᱪᱮᱫ ᱠᱟᱱᱟ ᱵᱟ?" "ᱦᱮᱡ ᱞᱮᱱ ᱢᱮ᱾" ᱟᱫᱚ ᱩᱱᱤ ᱫᱚᱭ ᱦᱮᱡ ᱮᱱᱟ᱾ ᱫᱚ, "ᱪᱮᱫ ᱮᱢ ᱦᱚᱦᱚᱣᱟᱹᱧ ᱠᱟᱱᱟ?" "ᱦᱮᱫᱟ ᱵᱤᱴᱤ, ᱚᱱᱟ ᱵᱟᱹᱞᱴᱤ ᱨᱮᱭᱟᱜ ᱫᱟᱜ ᱢᱟ ᱛᱤᱱ ᱠᱚᱨᱮᱧ ᱫᱩᱞ ᱠᱮᱫᱟᱹᱧ, ᱦᱤᱲᱤᱧ ᱠᱮᱫᱟ, ᱪᱟᱵᱟᱭᱮᱱᱟ᱾ ᱟᱫᱚ ᱨᱚᱢᱚᱡ ᱠᱚᱴᱮᱡ ᱤᱧ ᱡᱚᱢ ᱮᱫᱟ, ᱵᱤᱴᱤ, ᱟᱫᱚ ᱪᱮᱫ ᱞᱮᱠᱟ ᱫᱟᱜ ᱛᱮᱛᱟᱝ ᱟᱹᱜᱩᱣᱟᱹᱧ ᱢᱮ᱾ ᱦᱮᱸ, ᱦᱮᱸ, ᱜᱚ, ᱦᱮᱸ, ᱵᱟ, ᱤᱧ ᱪᱟᱞᱟᱜ ᱠᱟᱱᱟ᱾ ᱵᱟᱹᱴᱤ ᱥᱟᱵ ᱠᱮᱫᱟ, ᱩᱱᱤ ᱫᱚ ᱮᱠᱟᱭ ᱪᱟᱞᱟᱣ ᱮᱱᱟ ᱠᱟᱸᱰᱟ ᱴᱷᱮᱡ, ᱠᱟᱸᱰᱟ ᱢᱟ ᱧᱮᱞ ᱠᱷᱟᱱ ᱵᱟᱹᱲᱛᱤ᱾ ᱦᱮᱸᱫᱟ ᱵᱟ, ᱫᱟᱜ ᱢᱟ ᱥᱟᱱᱟᱢ ᱵᱟᱹᱲᱛᱤ ᱠᱟᱱ, ᱫᱟᱜ ᱢᱟ ᱵᱚᱦᱚ ᱪᱟᱵᱟᱭᱮᱱ᱾ ᱪᱤᱠᱟ ᱡᱚᱢᱟᱹᱧ ᱛᱟᱦᱞᱮ ᱵᱤᱴᱤ? ᱦᱟᱯᱮ ᱵᱟ, ᱢᱤᱫ ᱜᱷᱟᱹᱲᱤ ᱛᱷᱤᱨ ᱦᱟᱛᱟᱲᱚᱜ ᱢᱮ, ᱤᱧ ᱱᱤᱛ ᱤᱧ ᱪᱟᱞᱟᱜᱼᱟ ᱟᱨ ᱫᱟᱜ ᱤᱧ ᱞᱩ ᱟᱹᱜᱩᱭᱟ᱾ ᱦᱮᱸ, ᱱᱟᱥᱮᱭᱟᱜ ᱠᱟᱹᱢᱤᱭᱟᱹᱧ ᱢᱮ᱾ ᱩᱱᱤ ᱫᱚ ᱮᱠᱟᱞ ᱚᱱᱟ ᱠᱟᱸᱰᱟᱭ ᱦᱮᱨᱢᱮᱫ ᱠᱮᱫᱟ ᱟᱨ ᱮᱠᱫᱚᱢ ᱨᱤᱭᱟᱹᱜ ᱰᱩᱣᱟᱹᱜ ᱢᱚᱰᱷᱟᱭᱮᱱᱟ᱾ ᱵᱚᱠᱚᱛ ᱠᱚ ᱟᱫᱚ ᱚᱱᱛᱮ ᱨᱮ ᱩᱱᱤ ᱫᱚ ᱪᱮᱬᱮ ᱠᱚᱭ ᱛᱩᱧ ᱵᱟᱲᱟᱭᱮᱫ ᱠᱚᱣᱟ, ᱟᱨ ᱩᱱᱤ ᱫᱚ ᱟᱡ ᱫᱤᱫᱤ ᱧᱮᱞ ᱠᱮᱫᱮ ᱥᱟᱶ ᱥᱟᱶᱛᱮ ᱟᱫᱚᱭ ᱢᱮᱱᱫᱟ, "ᱫᱟᱫᱟ, ᱦᱟᱯᱮ, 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 ᱛᱤᱸᱜᱩ ᱞᱮᱱ ᱢᱮ᱾ ᱵᱟᱹᱧ ᱛᱤᱸᱜᱩᱜᱼᱟ, ᱵᱟᱵᱟ ᱫᱟᱠᱟᱭ ᱡᱚᱡᱚᱢ ᱠᱟᱱᱟ, ᱤᱧ ᱫᱚ ᱩᱥᱟᱹᱨᱟ ᱛᱤᱧ ᱪᱟᱞᱟᱜᱼᱟ᱾ ᱦᱮᱸ, ᱫᱟᱜ ᱤᱧ ᱞᱩ ᱟᱹᱜᱩ ᱜᱚᱫᱟ᱾ ᱵᱟᱝ, ᱤᱧ ᱦᱚᱧ ᱪᱟᱞᱟᱜᱼᱟ᱾" ᱟᱫᱚ ᱢᱟᱱᱮ ᱩᱱᱤ ᱦᱚᱸ ᱛᱟᱭᱚᱢ ᱛᱟᱭᱚᱢ ᱛᱮ ᱯᱟᱸᱡᱟ ᱤᱫᱤ ᱠᱮᱫᱮᱭᱟ᱾ ᱮᱠᱟ ᱴᱷᱤᱠ ᱦᱟᱸᱜ ᱚᱱᱟ ᱯᱩᱠᱷᱨᱤ ᱴᱷᱮᱱ ᱠᱤᱱ ᱨᱟᱠᱟᱵ ᱮᱱᱟ, ᱦᱟᱱᱛᱮ ᱜᱷᱟᱴ ᱥᱮᱫ ᱠᱤᱱ ᱠᱚᱭᱚᱜ ᱠᱮᱫ, ᱚᱱᱟ ᱜᱷᱟᱴ ᱴᱷᱮᱡ ᱢᱟ ᱢᱤᱫᱴᱮᱱ ᱠᱚᱸᱜ ᱮ ᱟᱵ ᱟᱠᱟᱱᱟ᱾ ᱛᱟᱦᱞᱮ ᱩᱱᱤ ᱵᱚᱠᱚᱛ ᱠᱚᱲᱟ ᱫᱚᱭ ᱦᱤᱡᱩᱜ ᱛᱮ ᱥᱟᱵ ᱜᱚᱫ ᱠᱮᱫᱮᱭᱟ᱾ ᱦᱟᱯᱮ ᱛᱮ, ᱦᱟᱯᱮ ᱛᱮ᱾ ᱩᱱᱤ ᱪᱮᱬᱮᱧ ᱛᱩᱧ ᱠᱟᱭ ᱨᱮᱜᱮ ᱠᱚᱸᱜ᱾ ᱛᱟᱦᱞᱮ ᱩᱱᱤ ᱫᱚ ᱮᱠᱟ ᱚᱱᱟ ᱟᱹᱯᱟᱹᱲᱤ ᱛᱮ ᱛᱩᱧ ᱠᱮᱫᱮᱭᱟ᱾ ᱮᱠᱟ ᱩᱱᱤ ᱠᱚᱸᱜ ᱫᱚ ᱵᱟᱭ ᱡᱚᱥ ᱞᱮᱫᱮᱭᱟ᱾ ᱠᱚᱸᱜ ᱟᱜ ᱚᱱᱟ ᱡᱟᱸᱜᱟ ᱴᱷᱮᱡ ᱟᱹᱯᱟᱹᱲᱤ ᱫᱚ ᱧᱩᱨᱦᱟᱹᱭᱮᱱᱟ᱾ ᱟᱨ ᱧᱩᱨᱦᱟᱹᱭᱮᱱ ᱠᱷᱟᱱ ᱦᱟᱱᱮ ᱡᱮ ᱠᱩᱞᱮ ᱠᱟᱛᱷᱟ ᱠᱟᱣᱫᱮ, ᱩᱱᱤ ᱫᱚ ᱚᱱᱟ ᱜᱷᱟᱴ ᱟᱲᱮ ᱨᱮ ᱚᱱᱟ ᱯᱚᱴᱚᱥ ᱥᱮ ᱰᱩᱵᱰᱩᱵᱤ ᱛᱷᱟᱢᱱᱟ ᱢᱮᱱᱟᱜ, ᱜᱚᱪᱚ ᱢᱮᱱᱟᱜ, ᱚᱱᱟ ᱛᱮ ᱫᱟᱱᱟᱝ ᱟᱠᱟᱱᱟᱭ, ᱫᱤᱯᱤᱞ ᱟᱠᱟᱫᱟ, ᱡᱟᱛᱮ ᱫᱟᱜ ᱞᱩ ᱦᱟᱸᱜ ᱦᱤᱡᱩᱜ, ᱟᱞᱚ ᱡᱟᱛᱮ ᱧᱮᱞ ᱧᱟᱢᱮ, ᱵᱟᱠᱷᱟᱡ ᱫᱟᱹᱲᱟ ᱛᱚ, ᱵᱟᱭ ᱦᱤᱡᱩᱜᱼᱟ ᱛᱚ᱾ ᱟᱫᱚ ᱚᱱᱟ ᱵᱚᱛᱚᱨ ᱛᱮ, ᱩᱱᱤ ᱵᱚᱛᱚᱨ ᱤᱭᱟᱹᱛᱮ ᱚᱱᱟ ᱫᱚ ᱩᱱᱤ ᱫᱚᱭ ᱯᱚᱴᱚᱢ ᱟᱠᱟᱱᱟ᱾ ᱮᱠᱟᱞ ᱚᱱᱟ ᱡᱟᱸᱜᱟ ᱞᱟᱛᱟᱨ ᱨᱮ ᱡᱚᱠᱷᱚᱱ ᱟᱹᱯᱟᱹᱲᱤ ᱪᱟᱞᱟᱣᱮᱱ ᱠᱷᱟᱱ, ᱩᱱᱤ ᱠᱚᱸᱜ ᱫᱚ ᱵᱟᱝ ᱡᱚᱥ ᱠᱟᱛᱮ ᱮᱠᱟᱞ ᱠᱩᱞᱟ ᱢᱮᱫ ᱢᱮᱫ ᱨᱮ ᱵᱚᱞᱚᱭᱮᱱ ᱠᱷᱟᱡ ᱜᱮ ᱟᱨ ᱩᱱᱤ ᱠᱤ ᱛᱷᱤᱨᱮ ᱛᱟᱦᱮᱱᱟ? ᱮᱠᱟᱭ ᱫᱚᱨ ᱵᱮᱨᱮᱫ ᱮᱱᱟ᱾ ᱟᱭᱟᱜ ᱡᱤᱣᱤ ᱱᱤᱭᱮᱛᱮ ᱩᱱᱤ ᱫᱚᱭ ᱫᱟᱹᱲ ᱠᱮᱫᱟ᱾ ᱚᱠᱟᱨᱮ ᱦᱟᱹᱱᱤ ᱯᱩᱨᱠᱷᱟᱹ ᱵᱟᱵᱟᱭ ᱢᱮᱱ ᱠᱟᱣᱫᱮ ᱡᱮ, "ᱦᱚᱯᱚᱱ ᱮᱨᱟᱧ ᱢᱟᱢᱟ ᱚᱸᱰᱮ ᱫᱟᱜ ᱫᱚᱠᱟᱱ ᱠᱷᱚᱱ ᱤᱫᱤᱭᱮᱢ", ᱚᱠᱟᱨᱮ ᱤᱫᱤᱭᱟ? ᱟᱭᱟᱜ ᱡᱤᱣᱤ ᱱᱤᱭᱮᱛᱮ ᱠᱟᱱᱟ᱾ ᱛᱟᱦᱞᱮ ᱚᱱᱮ ᱟᱫᱚ ᱩᱱᱤ ᱫᱚᱭ ᱫᱟᱹᱲ ᱵᱟᱧᱪᱟᱣ, ᱫᱟᱹᱲ ᱠᱮᱫᱟ᱾ ᱟᱨ ᱱᱩᱭ ᱵᱚᱭᱦᱟ ᱫᱚ ᱟᱫᱚ ᱚᱱᱮ ᱠᱤᱱ ᱫᱟᱜ ᱞᱩ ᱠᱟᱛᱮ ᱠᱤᱱ ᱨᱩᱣᱟᱹᱲ ᱦᱮᱡ ᱮᱱᱟ᱾ ᱱᱚᱜᱼᱚ ᱱᱚᱣᱟ ᱥᱢᱨᱤᱛᱤ ᱨᱩᱯ ᱠᱟᱱ ᱜᱮᱭᱟ ᱛᱮᱦᱮᱧ ᱟᱵᱚ, ᱟᱯᱮ ᱜᱚᱜᱚ ᱠᱚ ᱡᱮ ᱵᱟᱯᱞᱟ ᱨᱮ ᱚᱱᱟ ᱰᱷᱚᱞ ᱯᱮ ᱥᱤᱸᱫᱩᱨᱮᱫ ᱠᱟᱱ ᱫᱚ, ᱚᱠᱚᱭ ᱵᱚᱸᱜᱟ ᱯᱮ ᱥᱤᱸᱫᱩᱨᱮᱫ? ᱟᱯᱮ ᱜᱮᱪᱚ ᱯᱮ ᱯᱩᱡᱟᱹᱭᱮᱫ ᱠᱟᱱ᱾ ᱚᱱᱟ ᱰᱷᱚᱞ ᱵᱟᱝ ᱥᱤᱸᱫᱩᱨᱟᱜ ᱠᱷᱟᱱ ᱠᱟᱛᱷᱟᱭ ᱵᱟᱯᱞᱟ ᱜᱮ ᱵᱟᱝ ᱦᱩᱭᱩᱜᱼᱟ᱾ ᱟᱨ ᱚᱱᱟ ᱰᱷᱚᱞ ᱫᱚ ᱪᱮᱫ ᱞᱮᱠᱟᱛᱮ ᱟᱵᱚ ᱥᱚᱢᱟᱡᱽ ᱨᱮ ᱦᱮᱡ ᱮᱱᱟ? ᱩᱱᱤ ᱠᱩᱞ ᱠᱟᱱ ᱜᱮᱭᱟ ᱰᱷᱚᱞ, ᱚᱱᱟ ᱥᱢᱨᱤᱛᱤ ᱨᱩᱯ ᱜᱮ ᱚᱱᱟ ᱰᱷᱚᱞ᱾ ᱰᱷᱚᱞ ᱨᱮᱭᱟᱜ ᱫᱷᱟᱹᱪᱨᱤ ᱵᱟᱹᱱᱩᱜᱼᱟ? ᱟ ᱵᱟᱵᱟ, ᱰᱷᱚᱞ ᱨᱮᱭᱟᱜ ᱫᱷᱟᱹᱪᱨᱤ ᱟᱨ ᱠᱩᱞᱟᱜ ᱫᱷᱟᱹᱪᱨᱤ ᱢᱮᱱᱟᱜᱼᱟ? ᱚᱱᱮ ᱚᱱᱟ ᱥᱢᱨᱤᱛᱤ ᱨᱩᱯ ᱜᱮ ᱛᱮᱦᱮᱧ ᱫᱚ ᱟᱵᱚ ᱚᱱᱟ ᱰᱷᱚᱞ ᱟᱨ ᱩᱱᱤ ᱯᱟᱨᱵᱚᱛ ᱵᱚᱸᱜᱟ ᱜᱮ ᱟᱯᱮ ᱜᱚᱜᱚ ᱠᱚᱫᱚ ᱯᱮ ᱯᱩᱡᱟᱹᱣᱟᱭ ᱠᱟᱱᱟ᱾ ᱟᱫᱚ ᱵᱟᱯᱮ ᱵᱟᱲᱟᱭ ᱠᱷᱟᱱ ᱱᱚᱜᱼᱚᱭ ᱟᱸᱡᱚᱢ ᱯᱮ᱾ ᱟᱨᱦᱚᱸ ᱫᱤᱥᱚᱢ ᱥᱚᱢᱟᱡᱽ ᱨᱮ ᱜᱩᱨᱩ ᱢᱮᱱᱟᱜ ᱠᱚᱣᱟ᱾ ᱤᱧ ᱠᱷᱚᱡ ᱵᱚᱛᱚᱨ ᱜᱩᱨᱩ ᱫᱚ ᱪᱮᱫ, ᱤᱧ ᱠᱷᱚᱡ ᱞᱟᱹᱴᱩ ᱞᱟᱹᱴᱩ ᱜᱩᱨᱩ ᱢᱮᱱᱟᱜ ᱠᱚᱣᱟ᱾ ᱩᱱᱠᱩ ᱦᱚᱸᱯᱮ ᱠᱩᱞᱤ ᱫᱟᱲᱮᱭᱟᱠᱚᱣᱟ᱾ ᱟᱨ ᱚᱱᱮ ᱡᱮ ᱢᱤᱥᱨᱟ ᱛᱮᱫ ᱡᱤᱛᱮ ᱵᱟᱧᱪᱟᱣ ᱠᱮᱫᱮ, ᱚᱱᱟᱛᱮ ᱩᱱᱤ ᱫᱚ ᱴᱮᱸᱰᱟᱨ ᱟᱜᱼᱥᱟᱨ ᱵᱟᱲᱮ ᱜᱤᱛᱤᱞ ᱮ ᱧᱟᱢᱟ᱾ ᱟᱨ ᱚᱱᱟ ᱛᱮᱜᱮ ᱥᱟᱨᱟ ᱫᱟᱹᱦᱲᱤ ᱫᱚ ᱞᱟᱦᱟᱜᱼᱟ, ᱥᱤᱸᱫᱽᱨᱟᱹ ᱫᱟᱱ ᱫᱚ ᱛᱟᱭᱚᱢᱚᱜᱼᱟ᱾ ᱥᱮ ᱪᱮᱫ ᱞᱮᱠᱟ ᱵᱟᱵᱟ? ᱥᱟᱨᱟ ᱫᱟᱹᱦᱲᱤ ᱛᱤᱱ ᱦᱟᱹᱵᱤᱡ ᱵᱟᱝ ᱦᱩᱭᱩᱜᱼᱟ, ᱩᱱ ᱦᱟᱹᱵᱤᱡ ᱫᱚ ᱥᱤᱸᱫᱽᱨᱟᱹ ᱫᱟᱱ ᱵᱟᱝ ᱦᱩᱭᱩᱜᱼᱟ᱾ ᱟᱫᱚ ᱚᱱᱠᱟ ᱞᱮᱠᱟᱛᱮ ᱛᱮᱦᱮᱧ ᱱᱚᱜᱼᱚ ᱱᱚᱣᱟ ᱴᱮᱸᱰᱟᱨ ᱟᱜᱼᱥᱟᱨ ᱨᱮᱭᱟᱜ ᱠᱟᱛᱷᱟ ᱫᱚ ᱦᱮᱡ ᱮᱱᱟ᱾ ᱟᱫᱚ ᱡᱚᱛᱚ ᱦᱚᱲ ᱜᱮᱵᱚᱱ ᱵᱟᱲᱟᱭ ᱜᱮᱭᱟ ᱱᱚᱣᱟ ᱫᱚ ᱡᱟᱹᱱᱤᱡ, ᱥᱮ ᱪᱮᱫ ᱞᱮᱠᱟ ᱵᱟᱵᱟ? ᱥᱮᱵᱚᱱ ᱵᱟᱲᱟᱭ ᱠᱟᱱ ᱛᱟᱦᱮᱱ ᱜᱮᱭᱟ ᱥᱮ ᱵᱟᱝ? ᱟ ᱜᱚᱜᱚ, ᱱᱚᱣᱟ ᱠᱚᱯᱮ ᱵᱟᱲᱟᱭ ᱠᱟᱱ ᱛᱟᱦᱮᱱ ᱜᱮᱭᱟ? ᱞᱟᱹᱭ ᱛᱟᱵᱚᱱ ᱯᱮ ᱮᱱᱛᱮ᱾ ᱟᱫᱚ ᱱᱚᱜᱼᱚᱭ ᱤᱧ ᱵᱟᱯᱮ ᱵᱟᱲᱟᱭ ᱠᱷᱟᱡ ᱱᱚᱜᱼᱚᱭ ᱱᱚᱰᱮᱧ ᱞᱟᱹᱭᱮᱫ ᱠᱟᱱᱟ᱾ ᱟᱫᱚ ᱤᱧ ᱞᱟᱹᱭ ᱠᱟᱛᱮ ᱟᱯᱮ ᱚᱱᱛᱚᱨ ᱨᱮ ᱜᱟᱛᱷᱟᱣ ᱯᱮ᱾ ᱟᱨᱦᱚᱸ ᱫᱤᱥᱚᱢ ᱥᱚᱢᱟᱡᱽ ᱨᱮ ᱟᱭᱢᱟ ᱜᱩᱨᱩ ᱢᱮᱱᱟᱜ ᱠᱚ ᱛᱟᱵᱚᱱᱟ, ᱩᱱᱠᱩ ᱴᱷᱮᱱ ᱵᱚᱱ ᱠᱩᱞᱤ ᱡᱚᱝᱟᱜᱼᱟ, ᱵᱟᱠᱷᱟᱡ ᱪᱤᱠᱟᱹᱛᱮ ᱟᱵᱚᱣᱟᱜ ᱤᱛᱤᱦᱟᱥ ᱫᱚᱵᱚᱱ ᱧᱟᱢᱟ? ᱪᱮᱫᱟᱜ ᱛᱚᱵᱮ ᱚᱱᱠᱟᱱᱟᱜ ᱵᱚᱱ ᱠᱟᱹᱢᱤ ᱠᱟᱱᱟ? ᱥᱮ ᱪᱮᱫ ᱞᱮᱠᱟ? ᱡᱚᱦᱟᱨ ᱜᱚᱸᱥᱟᱭ᱾ ᱟᱫᱚ ᱡᱩᱨᱤ ᱯᱟᱹᱨᱤᱭᱟᱜ ᱠᱟᱛᱷᱟ ᱟᱨ ᱜᱚᱜᱚ ᱵᱟᱵᱟᱣᱟᱜ ᱠᱟᱛᱷᱟ ᱪᱮᱫ ᱞᱮᱠᱟ ᱵᱚᱱ ᱢᱮᱱᱟᱜ ᱛᱮ ᱛᱟᱦᱞᱮ ᱛᱮᱦᱮᱧ ᱫᱚ ᱟᱵᱚ ᱜᱷᱟᱨᱚᱸᱡᱽ ᱡᱤᱭᱚᱱ ᱨᱮ, ᱥᱚᱢᱟᱡᱽ ᱡᱤᱭᱚᱱ ᱨᱮ ᱢᱮᱱᱟᱜ ᱵᱚᱱᱟ? ᱤᱧ ᱫᱩᱞᱟᱹᱲ ᱡᱩᱨᱤ ᱟᱢ ᱫᱩᱞᱟᱹᱲ, ᱤᱧᱟᱹᱧ ᱟᱯᱟᱹᱧ ᱫᱚ ᱟᱞᱟᱝ ᱫᱩᱞᱟᱹᱲ᱾ ᱦᱚᱱ ᱦᱚᱯᱚᱱ ᱦᱩᱭ ᱠᱟᱛᱮ ᱡᱩᱨᱤ ᱡᱚᱛᱟ ᱠᱟᱠᱚᱨᱮ ᱟᱞᱟᱝ ᱦᱚᱸ ᱪᱩᱰᱤ ᱟᱯᱟᱹᱧ ᱫᱩᱞᱟᱹᱲ᱾ ᱟᱫᱚ ᱵᱩᱡᱷᱟᱹᱣᱮᱫ ᱠᱟᱱ ᱜᱮᱭᱟ ᱵᱚᱱ ᱛᱚ, ᱟᱵᱚᱣᱟᱜ ᱤᱛᱤᱦᱟᱥ ᱨᱮᱭᱟᱜ ᱠᱟᱛᱷᱟ ᱠᱟᱱ ᱜᱮᱭᱟ᱾ ᱤᱧ ᱚᱠᱟ ᱠᱷᱚᱱ ᱤᱧ ᱨᱚᱲᱮᱫ ᱠᱟᱱ ᱥᱮ ᱮᱴᱟᱜ ᱥᱮᱫ ᱤᱧ ᱨᱚᱲ ᱮᱫᱟ ᱵᱟᱵᱟ? ᱡᱚᱛᱷᱟᱛ ᱨᱮᱭᱟᱜ ᱜᱮᱛᱚ? ᱤᱧ ᱫᱩᱞᱟᱹᱲ ᱡᱩᱨᱤ ᱟᱢ ᱫᱩᱞᱟᱹᱲ, ᱤᱧ ᱟᱯᱟᱹᱧ ᱫᱚ